ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱥᱟᱱᱛᱟᱲ ᱡᱟᱹᱛᱤᱭᱟᱜ ᱜᱚᱨᱚᱵᱮ ᱵᱟᱲᱦᱟᱣ ᱮᱫᱟ᱾ ᱵᱤᱨᱵᱷᱩᱢ ᱨᱮᱱ ᱥᱟᱱᱛᱟᱲ ᱵᱚᱭᱦᱟ ᱠᱚ ᱫᱚᱠᱷᱚᱞ ᱡᱟᱭᱜᱟ ᱠᱚ ᱨᱮᱡ ᱚᱪᱚᱜ ᱠᱟᱱᱟ᱾ ᱵᱚᱸᱜᱟ ᱛᱟᱞᱟᱭᱮᱱᱟᱭ ᱟᱥᱟᱢ ᱨᱮᱱᱟᱜ ᱡᱟᱦᱮᱨ ᱥᱟᱹᱜᱩᱱ ᱵᱟᱹᱭᱥᱤ ᱨᱮᱱ ᱢᱩᱞ ᱯᱟᱨᱟᱱᱤᱠ ᱥᱩᱱᱤᱨᱟᱢ ᱦᱮᱢᱵᱨᱚᱢ᱾ ᱟᱭᱳ ᱟᱨ ᱵᱚᱠᱚᱛ ᱵᱟᱹᱦᱩ ᱥᱟᱨᱛᱮ ᱛᱩᱧ ᱦᱟᱲᱟᱨ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱢᱮᱢᱩᱞ ᱟᱛᱳ ᱨᱮ᱾ ᱵᱚᱸᱜᱟ ᱵᱩᱨᱩ ᱟᱨ ᱫᱷᱚᱨᱚᱢ ᱪᱮᱛᱟᱱ ᱨᱮ ᱜᱟᱹᱦᱤᱨ ᱯᱟᱹᱛᱭᱟᱹᱣ, ᱠᱳᱨᱳᱱᱟ ᱵᱚᱛᱚᱨ ᱥᱟᱦᱟ ᱠᱟᱛᱮ ᱢᱮᱫᱽᱱᱤᱯᱩᱨ ᱡᱮᱞᱟ ᱥᱟᱦᱟᱲ ᱵᱮᱲᱟ ᱨᱮ ᱦᱩᱭᱱᱟ ᱢᱟᱜ ᱢᱚᱬᱮ᱾ What Bengal thinks today, India thinks tomorrow. ᱢᱮᱱᱫᱚ ᱚᱠᱟ ᱵᱟᱝᱞᱟ ᱛᱮᱦᱮᱧᱮ ᱩᱭᱦᱟᱹᱨᱟ, ᱵᱷᱟᱨᱚᱛ ᱫᱚ ᱜᱟᱯᱟᱭ ᱩᱭᱦᱟᱹᱨᱟ᱾ ᱥᱟᱱᱛᱟᱲᱤ ᱯᱟᱹᱨᱥᱤ ᱥᱟᱶᱦᱮᱫ ᱥᱮᱪᱮᱫ ᱞᱟᱠᱪᱟᱨ ᱵᱤᱫᱟᱹᱞ ᱨᱮᱦᱚᱸ ᱚᱱᱟ ᱫᱚ ᱠᱷᱟᱴᱟᱜ ᱠᱟᱱ ᱜᱮᱭᱟ᱾ ᱯᱚᱪᱷᱤᱢ ᱵᱚᱝᱜᱚ ᱦᱩᱭᱩᱜ ᱠᱟᱱᱟ ᱢᱤᱫᱴᱟᱝ ᱯᱚᱱᱚᱛ ᱚᱠᱟᱨᱮ ᱥᱟᱱᱛᱟᱲᱤ ᱢᱟᱫᱽᱫᱷᱚᱢ ᱛᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱚᱞ ᱯᱟᱲᱦᱟᱣ ᱪᱟᱞᱟᱜ ᱠᱟᱱᱟ᱾ ᱵᱟᱸᱠᱩᱲᱟ, ᱵᱤᱫᱽᱫᱟᱥᱟᱜᱚᱨ, ᱥᱤᱫᱩ ᱠᱟᱹᱱᱦᱩ ᱵᱤᱨᱥᱟ, ᱵᱚᱨᱫᱷᱚᱢᱟᱱ, ᱨᱚᱵᱤᱱᱫᱨᱚ ᱵᱷᱟᱨᱚᱛᱤ, ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱨᱮ ᱰᱤᱜᱽᱨᱤ ᱟᱨ ᱢᱟᱥᱴᱟᱨ ᱰᱤᱜᱽᱨᱤ ᱨᱮ ᱥᱟᱱᱛᱟᱲᱤ ᱯᱟᱲᱦᱟᱣ ᱦᱩᱭᱩᱜ ᱠᱟᱱᱟ᱾ ᱥᱟᱱᱛᱟᱲᱤ ᱯᱟᱹᱨᱥᱤ ᱥᱟᱶᱦᱮᱫ ᱞᱟᱠᱪᱟᱨ ᱦᱟᱨᱟᱭ ᱵᱩᱨᱩᱭ ᱞᱟᱹᱜᱤᱫ ᱥᱟᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱥᱤᱨᱯᱟᱹ ᱯᱚᱪᱷᱤᱢ ᱵᱚᱝᱜᱚ ᱥᱚᱨᱠᱟᱨ ᱯᱟᱦᱴᱟ ᱠᱷᱚᱱ ᱪᱟᱞ ᱦᱩᱭᱩᱜ ᱠᱟᱱᱟ᱾ ᱯᱚᱪᱷᱤᱢ ᱵᱚᱝᱜᱚ ᱥᱟᱶᱛᱟᱞᱤ ᱮᱠᱟᱰᱮᱢᱤ ᱛᱮᱭᱟᱨ ᱟᱠᱟᱱᱟ᱾ ᱟᱠᱟᱥᱵᱟᱱᱤ ᱠᱳᱞᱠᱟᱛᱟ ᱠᱷᱚᱱ ᱫᱤᱱᱟᱹᱢ ᱥᱟᱱᱛᱟᱲᱤ ᱟᱠᱷᱲᱟ ᱩᱪᱷᱟᱹᱱᱚᱜ ᱠᱟᱱᱟ᱾ ᱠᱳᱞᱠᱟᱛᱟ ᱫᱩᱨᱚᱫᱚᱨᱥᱚᱱ ᱠᱷᱚᱱ ᱞᱮᱛᱟᱲ ᱜᱮ ᱥᱟᱱᱛᱟᱲᱤ ᱟᱠᱷᱲᱟ ᱩᱪᱷᱟᱹᱱ ᱨᱮᱱᱟᱜ ᱵᱚᱱᱫᱮᱡ ᱢᱮᱱᱟᱜ ᱟᱠᱟᱫᱟ᱾ ᱟᱹᱫᱤᱵᱟᱹᱥᱤ ᱥᱟᱱᱛᱟᱲ ᱦᱚᱯᱚᱱ ᱨᱮᱱ ᱵᱤᱨ ᱵᱤᱨᱟᱹᱫᱟᱹᱞᱤ, ᱚᱱᱚᱬᱦᱤᱭᱟᱹ, ᱯᱚᱱᱰᱤᱛ, ᱦᱩᱞᱜᱟᱹᱨᱤᱭᱟᱹ ᱠᱚ ᱢᱟᱱᱚᱛ ᱠᱚ ᱞᱟᱹᱜᱤᱫ ᱛᱮᱭᱟᱨ ᱟᱠᱟᱱᱟ ᱥᱠᱩᱞ, ᱠᱚᱞᱮᱡᱽ, ᱤᱭᱩᱱᱤᱵᱷᱟᱨᱥᱤᱴᱤ᱾ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱛᱮᱭᱟᱨ ᱟᱠᱟᱱᱟ ᱯᱚᱪᱷᱤᱢ ᱵᱚᱝᱜᱚ ᱯᱚᱱᱚᱛ ᱨᱮᱱᱟᱜ ᱟᱭᱢᱟ ᱡᱮᱞᱟ ᱨᱮ᱾ ᱵᱟᱸᱠᱩᱲᱟ ᱡᱮᱞᱟ ᱨᱮ ᱯᱚᱱᱰᱤᱛ ᱨᱚᱜᱷᱩᱱᱟᱛᱷ ᱢᱩᱨᱢᱩ ᱥᱨᱤᱛᱤ ᱢᱚᱦᱟᱵᱤᱫᱽᱫᱟᱞᱚᱭ, ᱯᱩᱨᱩᱞᱤᱭᱟᱹ ᱡᱮᱞᱟ ᱨᱮ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ, ᱟᱨᱦᱚᱸ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ, ᱢᱚᱦᱟᱠᱚᱵᱤ ᱥᱟᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱛᱮᱭᱟᱨᱚᱜ ᱠᱟᱱᱟ ᱡᱷᱟᱲᱜᱨᱟᱢ ᱨᱮᱱᱟᱜ ᱡᱤᱛᱩᱡᱩᱲᱤ ᱨᱮ᱾ ᱟᱹᱰᱤ ᱩᱥᱟᱹᱨᱟ ᱠᱟᱹᱢᱤ ᱪᱟᱞᱟᱜ ᱠᱟᱱᱟ, ᱰᱤᱥᱮᱢᱵᱚᱨ ᱪᱟᱸᱫᱚ ᱛᱮᱜᱮ ᱵᱤᱞᱰᱤᱝ ᱵᱮᱱᱟᱣ ᱠᱟᱹᱢᱤ ᱦᱚᱨᱟ ᱥᱤᱜᱤᱞ ᱫᱟᱲᱮᱭᱟᱜᱼᱟ᱾ ᱵᱟᱲᱟᱭ ᱠᱟᱱᱟ, 2021-22 ᱥᱮᱨᱢᱟ ᱠᱷᱚᱱ ᱜᱮ ᱚᱞ ᱯᱟᱲᱦᱟᱣ ᱫᱚ ᱮᱛᱚᱦᱚᱵᱚᱜᱼᱟ᱾ ᱚᱱᱟ ᱨᱮᱱᱟᱜ ᱚᱥᱛᱷᱟᱭᱤ ᱠᱟᱹᱢᱤ ᱮᱛᱚᱦᱚᱵ ᱟᱠᱟᱱᱟ ᱡᱷᱟᱲᱜᱨᱟᱢ ᱢᱚᱦᱤᱞᱟ ᱨᱟᱡᱽ ᱠᱚᱞᱮᱡᱽ ᱨᱮ᱾ ᱚᱯᱷᱤᱥ ᱟᱨ ᱠᱞᱟᱥ ᱱᱮ ᱜᱷᱟᱹᱲᱤᱡ ᱫᱚ ᱚᱸᱰᱮ ᱜᱮ ᱦᱩᱭᱩᱜᱼᱟ᱾ ᱯᱚᱪᱷᱤᱢ ᱵᱚᱝᱜᱚ ᱥᱚᱨᱠᱟᱨ ᱠᱟᱹᱴᱤᱡ ᱨᱮᱦᱚᱸ ᱥᱟᱱᱛᱟᱲ ᱦᱚᱯᱚᱱ ᱟᱨ ᱥᱟᱱᱛᱟᱲᱤ ᱯᱟᱹᱨᱥᱤ ᱥᱟᱶᱦᱮᱫ ᱥᱮᱪᱮᱫ ᱨᱮ ᱫᱚᱨᱚᱫ ᱢᱮᱱᱟᱜ ᱛᱟᱭᱟ ᱮᱴᱟᱜ ᱯᱚᱱᱚᱛ ᱠᱚᱨᱮ ᱠᱷᱚᱱ ᱫᱚ ᱡᱟᱹᱥᱛᱤ ᱜᱮ᱾ ᱚᱱᱟ ᱠᱟᱛᱷᱟ ᱫᱚ ᱠᱟᱹᱢᱤ ᱜᱮᱭ ᱞᱟᱹᱭ ᱮᱫᱟ᱾ ᱟᱹᱰᱤ ᱫᱩᱠ ᱨᱮᱱᱟᱜ ᱠᱷᱚᱵᱚᱨ, ᱞᱳᱣᱟᱨ ᱟᱥᱟᱢ ᱡᱟᱦᱮᱨ ᱥᱟᱹᱜᱩᱱ ᱵᱟᱭᱥᱤ ᱨᱮᱱ ᱯᱷᱟᱣᱩᱱᱰᱟᱨ ᱟᱨ ᱥᱮᱱᱴᱨᱟᱞ ᱠᱚᱢᱤᱴᱤ ᱨᱮᱱ ᱡᱮᱱᱟᱨᱮᱞ ᱥᱮᱠᱨᱮᱴᱟᱨᱤ ᱥᱩᱱᱤᱨᱟᱢ ᱦᱮᱢᱵᱨᱚᱢ ᱮ ᱵᱚᱸᱜᱟ ᱛᱟᱞᱟᱭᱮᱱᱟ᱾ ᱯᱟᱨᱚᱢᱮᱱ 18 ᱡᱩᱱ ᱢᱟᱹᱦᱤᱛ ᱦᱤᱞᱳᱜ ᱧᱤᱫᱟᱹ 11 ᱵᱟᱡᱟ ᱚᱠᱛᱮ ᱵᱟᱝ ᱨᱩᱣᱟᱹᱲ ᱫᱤᱥᱚᱢ ᱥᱮᱱ ᱮ ᱢᱚᱦᱰᱟᱭᱮᱱᱟ᱾ ᱩᱢᱮᱨ ᱫᱚ ᱦᱩᱭ ᱞᱮᱱ ᱛᱟᱭᱟ 52 ᱥᱮᱨᱢᱟ᱾ ᱩᱱᱤᱭᱟᱜ ᱚᱲᱟᱜ ᱫᱚ ᱛᱟᱦᱮᱸ ᱠᱟᱱ ᱛᱟᱭᱟ ᱟᱥᱟᱢ ᱨᱮᱱᱟᱜ ᱠᱳᱠᱲᱟᱡᱷᱳᱞ ᱡᱮᱞᱟ ᱵᱤᱥᱢᱩᱰᱤ ᱥᱩᱨ ᱜᱳᱣᱨᱤᱱᱚᱜᱚᱨ ᱨᱮ᱾ ᱥᱩᱱᱤᱨᱟᱢ ᱵᱟᱹᱵᱩ ᱫᱚ ᱦᱚᱲᱟᱜ ᱵᱷᱟᱹᱞᱟᱹᱭ ᱞᱟᱹᱜᱤᱫ ᱞᱮᱛᱟᱲ ᱜᱮᱭ ᱠᱟᱹᱢᱤ ᱠᱟᱱ ᱛᱟᱦᱮᱸᱱ᱾ ᱩᱱᱤ ᱢᱚᱦᱚᱛᱟᱱᱮ ᱵᱤᱫᱟᱹᱭᱮᱱ ᱛᱮ ᱟᱥᱟᱢ ᱨᱮᱱ ᱥᱟᱸᱜᱮ ᱥᱟᱱᱛᱟᱲ ᱠᱚ ᱫᱩᱠ ᱢᱤᱦᱤᱢ ᱨᱮᱠᱚ ᱯᱟᱲᱟᱣ ᱮᱱᱟ ᱢᱮᱱᱛᱮ ᱠᱳᱠᱲᱟᱡᱷᱳᱲ ᱠᱷᱚᱱ ᱡᱚᱭ ᱥᱟᱜᱚᱨ ᱢᱩᱨᱢᱩᱭ ᱵᱟᱲᱟᱭ ᱦᱚᱪᱚ ᱟᱠᱟᱫᱟ᱾ ᱟᱭᱳ ᱟᱨ ᱵᱚᱠᱚᱛ ᱵᱟᱹᱦᱩ ᱥᱟᱨᱛᱮ ᱛᱩᱧ ᱦᱟᱨᱟᱲ ᱯᱚᱪᱷᱤᱢ ᱢᱮᱫᱽᱱᱤᱯᱩᱨ ᱡᱮᱞᱟ ᱨᱮᱱᱟᱜ ᱢᱮᱢᱳᱞ ᱟᱛᱳ ᱨᱮ᱾ ᱚᱡᱮ ᱫᱚ ᱜᱷᱟᱨᱚᱸᱡᱽ ᱨᱮᱱᱟᱜ ᱮᱯᱮᱨᱦᱮᱸᱰᱮᱡ ᱥᱮ ᱵᱤᱵᱟᱹᱫ, ᱟᱨ ᱚᱱᱟ ᱚᱡᱮ ᱦᱚᱛᱮᱡ ᱛᱮᱜᱮ ᱟᱡ ᱟᱭᱳ ᱟᱨ ᱵᱚᱠᱚᱛ ᱠᱚᱲᱟ ᱵᱟᱹᱦᱩ ᱛᱟᱹᱠᱤᱱ ᱥᱟᱨᱛᱮ ᱛᱩᱧ ᱦᱟᱨᱟᱲ ᱠᱮᱫ ᱠᱤᱱᱟ ᱯᱚᱪᱷᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱤᱱᱤᱡ ᱢᱤᱫ ᱡᱩᱣᱟᱹᱱ ᱠᱚᱲᱟ ᱜᱤᱫᱽᱨᱟᱹ᱾ ᱜᱩᱡᱩᱜ ᱵᱟᱧᱪᱟᱣ ᱦᱟᱞᱚᱛ ᱨᱮ ᱢᱮᱫᱽᱱᱤᱯᱩᱨ ᱢᱮᱰᱤᱠᱮᱞ ᱦᱟᱥᱯᱟᱛᱟᱞ ᱨᱮᱠᱚ ᱵᱷᱚᱨᱛᱤ ᱟᱠᱟᱫ ᱠᱤᱱᱟ ᱥᱟᱨᱛᱮ ᱛᱩᱧ ᱦᱟᱨᱟᱲ ᱵᱟᱱᱟᱨ ᱠᱩᱲᱤ ᱦᱚᱯᱚᱱ ᱜᱮ᱾ ᱥᱟᱨᱛᱮ ᱛᱩᱧ ᱦᱟᱨᱟᱲ ᱜᱷᱚᱴᱚᱱᱟ ᱫᱚ ᱜᱷᱚᱴᱟᱣ ᱠᱟᱱᱟ ᱯᱚᱪᱷᱤᱢ ᱢᱮᱫᱽᱱᱤᱯᱩᱨ ᱡᱮᱞᱟ ᱨᱮ ᱢᱮᱱᱟᱜ ᱥᱟᱞᱵᱚᱱᱤ ᱵᱞᱚᱠ ᱨᱮᱱᱟᱜ ᱢᱮᱢᱳᱞ ᱟᱛᱳ ᱨᱮ᱾ ᱚᱱᱟ ᱟᱛᱳ ᱦᱚᱲᱟᱜ ᱰᱚᱜᱚᱨ ᱛᱟᱞᱟᱛᱮ ᱵᱟᱲᱟᱭ ᱠᱟᱱᱟ, ᱯᱟᱨᱚᱢᱮᱱ 18 ᱡᱩᱱ ᱢᱟᱹᱦᱤᱛ ᱦᱤᱞᱳᱜ ᱟᱭᱳ ᱞᱚᱠᱠᱷᱤ ᱢᱩᱨᱢᱩ ᱟᱨ ᱵᱚᱠᱚᱛ ᱠᱚᱲᱟ ᱵᱟᱹᱦᱩ ᱥᱳᱱᱟᱞᱤ ᱢᱩᱨᱢᱩ ᱛᱟᱹᱠᱤᱱ ᱥᱟᱞᱟᱜ ᱮ ᱠᱷᱟᱹᱯᱟᱹᱨᱤᱭᱟᱹᱜ ᱠᱟᱱ ᱛᱟᱦᱮᱱᱟ 30 ᱥᱮᱨᱢᱟ ᱩᱢᱮᱨ ᱨᱤᱱᱤᱡ ᱨᱟᱢ ᱢᱩᱨᱢᱩ᱾ ᱠᱷᱟᱹᱯᱟᱹᱨᱤᱭᱟᱹ ᱪᱟᱞᱟᱣ ᱛᱩᱞᱩᱡ ᱟᱪᱠᱟ ᱜᱮ ᱟᱜᱼᱥᱟᱨ ᱩᱰᱩᱠ ᱠᱟᱛᱮ ᱨᱟᱢ ᱢᱩᱨᱢᱩ ᱟᱡ ᱟᱭᱳ ᱟᱨ ᱵᱚᱠᱚᱛ ᱠᱚᱲᱟ ᱵᱟᱹᱦᱩ ᱛᱟᱹᱠᱤᱱ ᱡᱚᱥ ᱠᱟᱛᱮ ᱮ ᱛᱩᱧ ᱠᱮᱫ ᱠᱤᱱᱟ᱾ ᱵᱟᱱᱟ ᱦᱚᱲ ᱜᱮ ᱟᱜᱼᱥᱟᱨ ᱛᱮᱠᱤᱱ ᱛᱩᱧ ᱦᱟᱨᱟᱲ ᱦᱚᱪᱚᱭᱮᱱᱟ᱾ ᱨᱟᱢ ᱢᱩᱨᱢᱩ ᱟᱡ ᱟᱭᱳ ᱫᱚ ᱫᱮᱭᱟ ᱨᱮ ᱟᱨ ᱵᱚᱠᱚᱛ ᱠᱚᱲᱟ ᱵᱟᱹᱦᱩ ᱫᱚ ᱞᱟᱡ ᱨᱮ ᱵᱟᱡᱟᱣ ᱠᱟᱛᱮ ᱵᱟᱱᱟ ᱦᱚᱲ ᱜᱮ ᱱᱤᱛᱚᱝ ᱫᱚ ᱟᱹᱰᱤ ᱵᱟᱹᱲᱤᱡ ᱦᱟᱞᱚᱛ ᱨᱮ᱾ ᱟᱛᱳ ᱨᱮᱱ ᱦᱚᱲ ᱵᱟᱱᱟ ᱦᱚᱲ ᱜᱮ ᱫᱩᱜ ᱩᱫᱷᱟᱹᱨ ᱤᱫᱤ ᱠᱟᱛᱮ ᱯᱟᱹᱦᱤᱞ ᱛᱮᱫᱚ ᱥᱟᱞᱵᱚᱱᱤ ᱜᱨᱟᱢᱤᱱ ᱦᱟᱥᱯᱟᱛᱟᱞ ᱛᱮᱠᱚ ᱤᱫᱤ ᱞᱮᱫ ᱠᱤᱱᱟ᱾ ᱵᱟᱹᱲᱤᱡ ᱦᱟᱞᱚᱛ ᱧᱮᱞ ᱛᱟᱭᱚᱢ ᱫᱟᱨᱟᱢ ᱫᱚ ᱢᱮᱫᱽᱱᱤᱯᱩᱨ ᱢᱮᱰᱤᱠᱮᱞ ᱠᱚᱞᱮᱡᱽ ᱦᱟᱥᱯᱟᱛᱟᱞ ᱨᱮ ᱤᱫᱤ ᱠᱟᱛᱮ ᱠᱚ ᱵᱷᱚᱨᱛᱤ ᱟᱠᱟᱫ ᱠᱤᱱᱟ᱾ ᱚᱸᱰᱮ ᱜᱮ ᱵᱟᱱᱟ ᱦᱚᱲᱟᱜ ᱛᱤᱠᱤᱪᱪᱷᱟ ᱪᱟᱞᱟᱜ ᱠᱟᱱᱟ᱾ ᱵᱚᱠᱚᱛ ᱠᱚᱲᱟ ᱵᱟᱹᱦᱩᱣᱟᱜ ᱦᱟᱞᱚᱛ ᱫᱚ ᱟᱹᱰᱤ ᱵᱟᱹᱲᱤᱡ ᱜᱮᱛᱟᱭᱟ ᱢᱮᱱᱛᱮ ᱵᱟᱲᱟᱭ ᱧᱟᱢ ᱟᱠᱟᱱᱟ᱾ ᱚᱲᱟᱜ ᱥᱩᱨ ᱥᱩᱯᱩᱨ ᱦᱚᱲ ᱠᱚ ᱞᱟᱹᱭ ᱟᱠᱟᱫᱟ, ᱨᱟᱢ ᱢᱩᱨᱢᱩᱣᱟᱜ ᱵᱚᱦᱚᱜ ᱵᱟᱹᱲᱤᱡ ᱟᱠᱟᱱ ᱛᱟᱭᱟ᱾ ᱱᱚᱣᱟ ᱞᱟᱦᱟ ᱦᱚᱸ ᱠᱟᱹᱭᱡᱟᱹ ᱠᱷᱟᱹᱯᱟᱹᱨᱤ ᱦᱩᱭ ᱵᱟᱲᱟ ᱟᱠᱟᱱ ᱛᱟᱠᱚᱣᱟ, ᱢᱮᱱᱠᱷᱟᱱ ᱱᱚᱝᱠᱟᱱ ᱵᱚᱛᱚᱨᱟᱱ ᱦᱟᱛᱤᱭᱟᱨ ᱟᱛᱮ ᱫᱚ ᱵᱟᱭ ᱦᱟᱞᱵᱟᱞ ᱟᱠᱟᱫᱟ᱾ ᱢᱮᱱᱠᱷᱟᱱ ᱛᱮᱦᱮᱧ ᱫᱚ ᱪᱮᱫᱟᱜ ᱪᱚ ᱟᱪᱠᱟ ᱜᱮ ᱟᱜᱼᱥᱟᱨ ᱩᱰᱩᱠ ᱠᱟᱛᱮ ᱛᱩᱧ ᱦᱟᱨᱟᱲ ᱠᱮᱫ ᱠᱤᱱᱟᱹ ᱟᱡ ᱟᱭᱳ ᱟᱨ ᱵᱚᱠᱚᱛ ᱠᱚᱲᱟ ᱵᱟᱹᱦᱩ᱾ ᱥᱟᱞᱵᱚᱱᱤ ᱛᱷᱟᱱᱟ ᱟᱣᱛᱟ ᱨᱮ ᱢᱮᱱᱟᱜ ᱯᱤᱲᱠᱟᱴᱟ ᱯᱷᱟᱹᱲᱤ ᱨᱮᱱ ᱯᱩᱞᱤᱥ ᱦᱟᱹᱞᱵᱟᱹᱞᱤᱭᱟᱹ ᱨᱟᱢ ᱢᱩᱨᱢᱩ ᱠᱚ ᱥᱟᱵ ᱟᱠᱟᱫᱮᱭᱟ᱾ ᱯᱩᱞᱤᱥᱟᱜ ᱰᱚᱜᱚᱨ ᱛᱟᱞᱟᱛᱮ ᱵᱟᱲᱟᱭ ᱟᱠᱟᱱᱟ, ᱢᱟᱱᱚᱥᱤᱠ ᱞᱮᱠᱟᱛᱮ ᱯᱩᱨᱟᱹ ᱥᱟᱺᱦᱤᱡ ᱥᱮ ᱱᱟᱯᱟᱭ ᱥᱩᱥᱛᱷᱚ ᱦᱚᱲ ᱞᱮᱠᱟ ᱫᱚ ᱵᱟᱭ ᱢᱚᱱᱮᱜ ᱠᱟᱱᱟ᱾ ᱠᱷᱚᱵᱚᱨ ᱧᱟᱢᱮᱱ ᱫᱷᱟᱹᱵᱤᱡ ᱫᱚ ᱞᱤᱠᱷᱤᱛᱚ ᱥᱮ ᱚᱞ ᱰᱚᱜᱚᱨ ᱚᱵᱷᱤᱡᱳᱜᱽ ᱫᱚ ᱚᱠᱚᱭ ᱦᱚᱸ ᱵᱟᱝ ᱠᱚ ᱮᱢ ᱟᱠᱟᱫᱟ, ᱛᱚᱵᱮ ᱜᱷᱚᱴᱚᱱᱟ ᱨᱮᱱᱟᱜ ᱛᱚᱫᱚᱱᱛᱚ ᱪᱟᱞᱟᱜ ᱠᱟᱱᱟ᱾ ᱟᱛᱳ ᱨᱮᱱᱟᱜ ᱢᱟᱜ ᱢᱚᱬᱮ ᱯᱚᱨᱚᱵᱽ ᱫᱚ ᱟᱨᱦᱚᱸ ᱞᱟᱦᱟᱨᱮ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ᱾ ᱞᱚᱠᱰᱟᱣᱩᱱ ᱦᱚᱛᱮᱡ ᱛᱮ ᱯᱟᱹᱪᱷᱞᱟᱹ ᱯᱟᱹᱪᱷᱞᱟᱹ ᱛᱮ ᱟᱥᱟᱲ ᱵᱚᱸᱜᱟ ᱥᱮᱴᱮᱨ ᱮᱱᱟ᱾ ᱚᱠᱚᱭ ᱦᱚᱸ ᱢᱟᱥᱠ ᱵᱟᱝ ᱠᱚ ᱦᱚᱨᱚᱜ ᱟᱠᱟᱫᱟ᱾ ᱥᱳᱥᱟᱞ ᱰᱤᱥᱴᱮᱱᱥ ᱵᱟᱝ ᱢᱟᱱᱟᱣ ᱵᱟᱛᱟᱣ ᱠᱟᱛᱮᱫ ᱜᱮ ᱦᱩᱭ ᱥᱟᱹᱛ ᱮᱱᱟ ᱯᱚᱥᱪᱤᱢ ᱢᱮᱫᱽᱱᱤᱯᱩᱨ ᱡᱮᱞᱟ ᱨᱳᱰ ᱪᱚᱱᱫᱨᱚᱠᱚᱱᱟ ᱥᱩᱨ ᱥᱟᱲᱵᱮᱲᱟ ᱥᱮ ᱥᱟᱦᱟᱨᱵᱮᱲᱟ ᱟᱛᱳ ᱨᱮ᱾ ᱟᱹᱰᱤ ᱵᱷᱟᱨᱤ ᱵᱷᱚᱨᱚᱢ ᱨᱟᱹᱥᱠᱟᱹ ᱨᱚᱢᱚᱡᱽ ᱮᱱᱮᱡ ᱥᱮᱨᱮᱧ ᱥᱟᱶᱛᱮ ᱥᱮᱨᱣᱟ ᱨᱮᱱᱟᱜ ᱟᱹᱨᱤ ᱞᱮᱠᱟᱛᱮ ᱵᱚᱸᱜᱟ ᱵᱩᱨᱩ ᱠᱚ ᱥᱮᱵᱟ ᱯᱮᱨᱮᱡ ᱩᱢᱮᱨ ᱛᱟᱞᱟᱛᱮ ᱢᱟᱜ ᱢᱚᱬᱮ ᱯᱚᱨᱚᱵᱽ᱾ ᱡᱟᱣ ᱥᱮᱨᱢᱟ ᱞᱮᱠᱟ ᱫᱚ ᱠᱚᱨᱳᱱᱟ ᱞᱚᱠᱰᱟᱣᱩᱱ ᱦᱚᱛᱮᱡ ᱛᱮ ᱟᱹᱰᱤ ᱥᱟᱸᱜᱮ ᱫᱚ ᱵᱟᱝ ᱨᱮᱦᱚᱸ ᱡᱚᱛᱚᱢ ᱚᱲᱟᱜ ᱨᱮᱜᱮ ᱢᱤᱫ ᱵᱟᱨ ᱯᱮᱲᱟ ᱯᱟᱹᱲᱦᱟᱹ ᱫᱚᱠᱚ ᱦᱮᱡ ᱥᱮᱴᱮᱨ ᱟᱠᱟᱱᱟ᱾ ᱵᱟᱲᱟᱭᱮᱱᱟ ᱵᱟᱝᱢᱟ ᱡᱟᱦᱮᱨ ᱨᱮᱱ ᱵᱚᱸᱜᱟ ᱵᱩᱨᱩ ᱠᱚᱜᱮ ᱠᱚ ᱞᱟᱹᱭ ᱟᱠᱟᱫᱟ ᱢᱟᱥᱠ ᱵᱟᱝ ᱦᱚᱨᱚᱜ ᱦᱩᱭᱩᱜᱼᱟ, ᱥᱳᱥᱟᱞ ᱰᱤᱥᱴᱮᱱᱥ ᱫᱚᱦᱚ ᱨᱮᱱᱟᱜ ᱞᱟᱹᱠᱛᱤ ᱵᱟᱹᱱᱩᱜᱼᱟ, ᱠᱚᱨᱳᱱᱟ ᱵᱷᱟᱭᱨᱟᱥ ᱟᱡᱟᱨ ᱟᱞᱮ ᱞᱮ ᱴᱮᱠᱟᱣ ᱫᱟᱨᱟᱢᱟ᱾ ᱟᱞᱮ ᱡᱚᱠᱷᱚᱱ ᱯᱮ ᱫᱮᱵᱟ ᱥᱮᱵᱟᱭᱮᱫ ᱞᱮᱭᱟ, ᱟᱞᱮ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱛᱟᱦᱮᱱ ᱯᱮ, ᱟᱯᱮᱭᱟᱜ ᱪᱮᱫ ᱦᱚᱸ ᱵᱟᱝ ᱦᱩᱭᱩᱜ ᱛᱟᱯᱮᱭᱟ᱾ ᱧᱮᱞ ᱮᱱᱟ, ᱥᱟᱹᱨᱤ ᱫᱷᱚᱨᱚᱢ ᱥᱮᱵᱟ ᱥᱮᱨᱣᱟ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚ ᱠᱟᱛᱮ, ᱥᱳᱥᱟᱞ ᱰᱤᱥᱴᱮᱱᱥ ᱵᱟᱝ ᱫᱚᱦᱚ ᱠᱟᱛᱮ ᱜᱮ, ᱢᱟᱥᱠ ᱵᱟᱝ ᱵᱮᱦᱟᱨ ᱠᱟᱛᱮ, ᱥᱟᱦᱟᱨ ᱵᱮᱲᱟ ᱟᱛᱳ ᱨᱮᱱ ᱥᱟᱱᱟᱢ ᱦᱚᱲ ᱠᱚ ᱥᱟᱶᱛᱮ ᱯᱮᱲᱟ ᱧᱮᱧᱮᱞ ᱦᱚᱲ ᱠᱚ ᱢᱟᱜ ᱢᱚᱬᱮ ᱯᱚᱨᱚᱵᱽ ᱨᱮ ᱨᱟᱹᱥᱠᱟᱹ ᱥᱟᱞᱟᱜ ᱠᱚ ᱢᱟᱱᱟᱣ ᱵᱟᱛᱟᱣ ᱠᱮᱫᱼᱟ᱾ ᱥᱟᱦᱟᱨ ᱵᱮᱲᱟ ᱟᱛᱳ ᱨᱳᱰ ᱪᱚᱱᱫᱨᱚᱠᱚᱱᱟ ᱵᱟᱡᱟᱨ ᱡᱟᱯᱟᱜ ᱨᱮᱜᱮ ᱠᱟᱱᱟ᱾ ᱮᱴᱟᱜ ᱡᱟᱹᱛᱤ ᱦᱚᱲ ᱠᱚᱫᱚ ᱠᱚᱨᱳᱱᱟ ᱟᱡᱟᱨ ᱛᱮᱠᱚ ᱯᱟᱲᱟᱣ ᱵᱟᱲᱟ ᱞᱮᱱ ᱜᱮᱭᱟ, ᱢᱮᱱᱠᱷᱟᱱ ᱥᱟᱱᱛᱟᱲ ᱦᱚᱲ ᱦᱚᱯᱚᱱ ᱠᱚᱫᱚ ᱱᱤᱛ ᱫᱷᱟᱹᱵᱤᱡ ᱥᱟᱦᱟᱨ ᱵᱮᱲᱟ ᱟᱛᱳ ᱨᱮᱱᱟᱜ ᱚᱱᱠᱟᱱ ᱰᱚᱜᱚᱨ ᱵᱟᱹᱱᱩᱜᱼᱟ᱾ ᱢᱟᱜ ᱢᱚᱬᱮ ᱞᱟᱦᱟ ᱡᱟᱦᱮᱨ ᱜᱟᱲ ᱨᱮ ᱵᱚᱸᱜᱟ ᱵᱩᱨᱩ ᱴᱷᱮᱱ ᱠᱚ ᱜᱟ ᱵᱷᱟᱹᱨᱭᱟᱹ ᱞᱮᱫᱟ, ᱱᱮᱦᱚᱨ ᱡᱚᱦᱟᱨ ᱟᱛᱮ ᱠᱚ ᱨᱚᱲ ᱫᱚᱦᱚ ᱞᱮᱫᱼᱟ᱾ ᱠᱚᱨᱳᱱᱟ ᱵᱟᱝ ᱦᱩᱭᱩᱜ ᱠᱷᱟᱹᱛᱤᱨ ᱱᱤᱛ ᱫᱷᱟᱹᱵᱤᱡ ᱛᱮ ᱚᱱᱟ ᱥᱚᱛᱭᱟ ᱥᱟᱹᱨᱤ ᱱᱤᱥᱴᱷᱟᱹ ᱫᱚᱠᱚ ᱧᱮᱞ ᱧᱟᱢ ᱟᱠᱟᱫ ᱜᱮᱭᱟ ᱥᱟᱦᱟᱨ ᱵᱮᱲᱟ ᱟᱛᱳ ᱦᱚᱲ ᱠᱚ᱾ ᱜᱚᱢᱠᱮ, ᱛᱮᱦᱮᱧ ᱱᱚᱜᱼᱚᱭ ᱫᱚᱢᱮ ᱯᱮ ᱮᱱᱮᱡ ᱥᱮᱨᱮᱧ ᱮᱫᱟ, ᱛᱩᱢᱫᱟᱜ ᱴᱟᱢᱟᱠ ᱯᱮ ᱨᱩᱭᱮᱫᱟ, ᱦᱮᱸ᱾ ᱢᱤᱫᱴᱟᱝ ᱡᱟᱦᱮᱨ ᱜᱟᱲ ᱞᱮᱠᱟ ᱦᱚᱸ ᱧᱮᱞᱚᱜ ᱠᱟᱱᱟ᱾ ᱦᱮᱸ, ᱡᱟᱦᱮᱨ ᱜᱟᱲ ᱞᱮᱠᱟ᱾ ᱦᱮᱸ, ᱪᱮᱫ ᱵᱚᱸᱜᱟ ᱵᱩᱨᱩ ᱦᱩᱭᱩᱜ ᱠᱟᱱ ᱛᱟᱯᱮᱭᱟ? ᱱᱚᱣᱟ ᱫᱚ ᱢᱟᱜ ᱢᱚᱬᱮ ᱵᱚᱸᱜᱟ ᱵᱩᱨᱩ᱾ ᱟᱪᱪᱷᱟ, ᱢᱟᱜ ᱢᱚᱬᱮ ᱵᱚᱸᱜᱟ ᱵᱩᱨᱩ? ᱦᱮᱸ, ᱢᱟᱜ ᱢᱚᱬᱮ ᱵᱚᱸᱜᱟ ᱵᱩᱨᱩ᱾ ᱟᱨ ᱛᱤᱱᱟᱹᱜ ᱥᱮᱨᱢᱟ ᱥᱟᱺᱜᱤᱧ ᱥᱟᱺᱜᱤᱧ ᱱᱚᱝᱠᱟ ᱯᱮ ᱵᱚᱸᱜᱟ ᱵᱩᱨᱩᱜᱼᱟ? ᱢᱤᱫ ᱥᱮᱨᱢᱟ ᱚᱱᱛᱚᱨ ᱫᱚᱞᱮ ᱥᱟᱺᱜᱤᱧ ᱜᱮᱭᱟ᱾ ᱟᱪᱪᱷᱟ, ᱱᱚᱣᱟ ᱟᱹᱛᱩ ᱨᱮᱱᱟᱜ ᱧᱩᱛᱩᱢ ᱫᱚ ᱪᱮᱫ? ᱥᱟᱦᱟᱨᱵᱮᱲᱟ᱾ ᱥᱟᱦᱟᱨᱵᱮᱲᱟ᱾ ᱯᱚᱥᱪᱤᱢ ᱢᱮᱫᱽᱱᱤᱯᱩᱨ ᱡᱮᱞᱟ ᱨᱚᱰ ᱪᱚᱱᱫᱚ ᱠᱷᱚᱱᱟᱜ ᱥᱟᱦᱟᱨᱵᱮᱲᱟ ᱨᱮ ᱛᱮᱦᱮᱧ ᱢᱟᱜ ᱢᱚᱬᱮ ᱯᱚᱨᱚᱵᱽ ᱵᱚᱱ ᱧᱮᱞ ᱮᱫᱟ᱾ ᱦᱮᱸ᱾ ᱱᱩᱭ ᱯᱩᱨᱩᱫᱷᱩᱞ ᱜᱚᱢᱠᱮ ᱞᱟᱹᱭ ᱫᱟᱭ᱾ ᱟᱪᱪᱷᱟ, ᱱᱚᱰᱮ ᱫᱚ ᱪᱤᱞᱤ ᱠᱚᱯᱮ ᱵᱚᱸᱜᱟ ᱵᱩᱨᱩ ᱠᱚᱣᱟ? ᱱᱚᱰᱮ ᱫᱚ ᱵᱚᱸᱜᱟ ᱠᱚᱣᱟᱞᱮ ᱢᱮᱨᱚᱢ, ᱯᱩᱸᱰ ᱢᱮᱨᱚᱢ, ᱦᱮᱸ᱾ ᱯᱩᱸᱰ ᱵᱚᱫᱟ, ᱦᱮᱸ᱾ ᱯᱩᱸᱰ ᱥᱟᱹᱲᱤ ᱟᱨ ᱱᱩᱠᱩ ᱥᱤᱢ᱾ ᱦᱮᱸ᱾ ᱱᱩᱠᱩ ᱞᱮ ᱵᱚᱸᱜᱟ ᱠᱚᱣᱟ᱾ ᱟᱪᱪᱷᱟ, ᱟᱹᱰᱤ ᱥᱚᱢᱚᱭ ᱠᱚ ᱞᱟᱹᱭᱟ ᱱᱚᱣᱟ ᱢᱟᱜ ᱢᱚᱬᱮ ᱢᱟ ᱱᱤᱛᱚᱜ ᱢᱟ ᱟᱥᱟᱲ ᱵᱚᱸᱜᱟ ᱦᱩᱭᱱᱟ᱾ ᱦᱮᱸ᱾ ᱱᱚᱣᱟ ᱞᱟᱦᱟ ᱧᱚᱜ ᱨᱮ ᱦᱩᱭᱩᱜ ᱠᱟᱛᱷᱟ, ᱱᱩᱱᱟᱹᱜ ᱵᱤᱞᱚᱢ ᱮᱱᱟ ᱪᱮᱫᱟᱜ? ᱵᱤᱞᱚᱢ ᱫᱚ ᱚᱱᱟ ᱞᱚᱠᱰᱟᱣᱩᱱ ᱦᱚᱛᱮᱡ ᱛᱮ ᱵᱤᱞᱚᱢ ᱟᱠᱟᱱᱟ᱾ ᱟᱪᱪᱷᱟ, ᱟᱪᱪᱷᱟ, ᱞᱚᱠᱰᱟᱣᱩᱱ ᱞᱟᱦᱟ ᱨᱮᱜᱮ ᱟᱯᱮ ᱵᱚᱸᱜᱟ ᱵᱩᱨᱩ ᱴᱷᱮᱱ ᱯᱮ ᱜᱚᱰ ᱡᱚᱦᱟᱨ ᱞᱮᱫᱟ ᱯᱮ, ᱨᱚᱲ ᱫᱚᱦᱚ ᱞᱮᱫᱟ ᱯᱮ ᱡᱮ ᱟᱞᱮ ᱥᱟᱱᱛᱟᱲ ᱦᱚᱯᱚᱱ ᱠᱚᱫᱚ ᱠᱳᱨᱳᱱᱟ ᱟᱡᱟᱨ ᱠᱚ ᱟᱞᱚ ᱧᱟᱢ ᱞᱮᱢᱟ? ᱦᱮᱸ, ᱟᱞᱚ ᱧᱟᱢ ᱞᱮᱢᱟ᱾ ᱟᱨ ᱱᱚᱣᱟ ᱠᱚᱫᱚ ᱵᱚᱸᱜᱟ ᱵᱩᱨᱩ ᱜᱮ ᱴᱷᱮᱞᱟᱣ ᱫᱟᱨᱟᱢ ᱯᱮ᱾ ᱦᱮᱸ᱾ ᱚᱱᱟ ᱞᱟᱹᱜᱤᱫ ᱛᱮ ᱟᱞᱮ ᱞᱮ ᱜᱚᱜ ᱵᱷᱟᱹᱨᱭᱟᱹ ᱟᱠᱟᱱᱟ᱾ ᱛᱟᱦᱞᱮ ᱱᱤᱛ ᱦᱚᱸ ᱱᱟᱭ ᱜᱮ ᱱᱟᱯᱟᱭ ᱜᱮ ᱢᱮᱱᱟᱜ ᱯᱮᱭᱟ ᱟᱯᱮ ᱟᱹᱛᱩ ᱨᱮᱱ ᱡᱟᱦᱟᱸᱭ? ᱦᱮᱸ, ᱱᱟᱯᱟᱭ ᱜᱮ ᱢᱮᱱᱟᱜ ᱞᱮᱭᱟ ᱱᱤᱛ ᱦᱚᱸ᱾ ᱟᱪᱪᱷᱟ ᱜᱚᱢᱠᱮ, ᱟᱹᱰᱤ ᱱᱟᱯᱟᱭ᱾ ᱛᱟᱦᱞᱮ ᱯᱮᱲᱟ ᱯᱟᱹᱦᱲᱟᱹ ᱠᱚᱦᱚᱸ ᱯᱮ ᱱᱮᱣᱛᱟ ᱟᱠᱟᱫ ᱠᱚᱣᱟ? ᱦᱮᱸ, ᱯᱮᱲᱟ ᱯᱟᱹᱦᱲᱟᱹ ᱡᱷᱤ ᱡᱟᱢᱟᱭ ᱡᱷᱚᱛᱚ ᱞᱮ ᱱᱮᱣᱛᱟ ᱟᱠᱟᱫ ᱠᱚᱣᱟ᱾ ᱟᱪᱪᱷᱟ, ᱱᱚᱜᱼᱚᱭ ᱡᱮ ᱱᱤᱛᱚᱜ ᱢᱟ ᱢᱤᱫᱴᱟᱝ ᱞᱚᱠᱰᱟᱣᱩᱱ ᱪᱟᱞᱟᱜ ᱠᱟᱱ ᱜᱮᱭᱟ, ᱦᱮᱸ, ᱞᱚᱠᱰᱟᱣᱩᱱ ᱞᱮᱠᱟᱛᱮ ᱦᱚᱲ ᱢᱟᱥᱠ ᱠᱚᱠᱚ ᱦᱚᱨᱚᱜᱟ, ᱠᱤᱱᱛᱩ ᱟᱯᱮ ᱱᱚᱰᱮ ᱡᱟᱦᱟᱸᱭ ᱢᱟᱜ ᱢᱚᱬᱮ ᱦᱩᱭᱩᱜ ᱠᱟᱱᱟ, ᱱᱚᱰᱮ ᱠᱤ ᱟᱯᱮ ᱥᱳᱥᱟᱞ ᱰᱤᱥᱴᱮᱱᱥ ᱟᱨ ᱢᱟ ᱵᱟᱯᱮ ᱢᱟᱱᱟᱣ ᱵᱟᱛᱟᱣ ᱮᱫᱟ, ᱢᱟᱥᱠ ᱪᱮᱫᱟᱜ ᱵᱟᱯᱮ ᱦᱚᱨᱚᱜ ᱟᱠᱟᱫᱟ? ᱚᱱᱟ ᱢᱟᱥᱠ ᱫᱚᱞᱮ ᱦᱚᱨᱚᱜ ᱠᱟᱫᱟᱞᱮ, ᱫᱚᱦᱚ ᱠᱟᱫᱟᱞᱮ, ᱪᱮᱛᱟᱱ ᱠᱚ ᱦᱚᱨᱚᱜ ᱟᱠᱟᱫᱟ, ᱠᱮᱣ ᱫᱚ, ᱠᱮᱣ ᱫᱚ ᱵᱟᱠᱚ ᱦᱚᱨᱚᱜ ᱟᱠᱟᱫᱟ᱾ ᱟᱪᱪᱷᱟ᱾ ᱟᱫᱚ ᱱᱚᱰᱮ ᱫᱚ ᱵᱚᱸᱜᱟ ᱵᱩᱨᱩᱣᱟᱜ ᱛᱷᱩᱢ ᱫᱟᱲᱮ ᱢᱮᱱᱟᱜᱼᱟ᱾ ᱦᱮᱸ᱾ ᱵᱚᱸᱜᱟ ᱵᱩᱨᱩ ᱴᱷᱮᱱ ᱫᱚ ᱢᱟᱥᱠ ᱫᱚ ᱦᱚᱨᱚᱜ ᱵᱟᱝ ᱦᱩᱭᱩᱜᱼᱟ᱾ ᱵᱚᱸᱜᱟ ᱵᱩᱨᱩ ᱠᱚ ᱞᱟᱹᱭ ᱠᱟᱫᱟ, ᱚᱱᱟ ᱞᱟᱹᱜᱤᱫ ᱛᱮᱫᱚ ᱟᱞᱮ ᱫᱤᱞ ᱫᱟᱲᱮ ᱢᱮᱱᱟᱜ ᱞᱮᱭᱟ᱾ ᱟᱪᱪᱷᱟ᱾ ᱟᱞᱮ ᱞᱮ ᱴᱷᱮᱞᱟᱣ ᱫᱟᱲᱟᱢᱟ, ᱟᱞᱮ ᱞᱮ ᱧᱮᱞ ᱫᱟᱲᱟᱢᱟ᱾ ᱦᱮᱸ᱾ ᱱᱚᱰᱮ ᱫᱚ ᱠᱳᱱᱳ ᱵᱷᱟᱭᱨᱟᱥ ᱦᱚᱸ ᱵᱟᱝ ᱦᱤᱡᱩᱜᱼᱟ ᱱᱤᱛᱚᱜ ᱫᱚ᱾ ᱜᱚᱢᱠᱮ, ᱱᱚᱣᱟ ᱟᱹᱛᱩ ᱨᱮᱱᱟᱜ ᱧᱩᱛᱩᱢ ᱫᱚ ᱪᱮᱫ? ᱥᱟᱦᱟᱨ ᱵᱮᱲᱟ᱾ ᱥᱟᱦᱟᱨ ᱵᱮᱲᱟ᱾ ᱟᱢᱟᱜ ᱧᱩᱛᱩᱢ ᱫᱚ? ᱤᱧ ᱫᱚ ᱢᱟᱜ ᱢᱚᱬᱮ ᱥᱮᱨᱮᱧ ᱜᱟᱭᱱᱟᱦᱟᱨᱤ ᱠᱟᱹᱱᱟᱹᱧ, ᱞᱚᱠᱠᱷᱤᱨᱟᱢ ᱢᱩᱨᱢᱩ᱾ ᱱᱚᱣᱟ ᱟᱹᱛᱩ ᱨᱮᱜᱮ ᱛᱟᱢ ᱚᱲᱟᱜ ᱫᱚ? ᱵᱟᱝ, ᱤᱧᱟᱹᱜ ᱚᱲᱟᱜ ᱫᱚ ᱥᱟᱞᱵᱚᱱᱤ ᱫᱷᱚᱨᱚᱢᱜᱟᱲ᱾ ᱟᱪᱪᱷᱟ, ᱴᱷᱤᱠ ᱜᱮᱭᱟ ᱜᱚᱢᱠᱮ, ᱢᱟ ᱴᱷᱤᱠ ᱜᱮᱭᱟ᱾ ᱡᱚᱦᱟᱨ ᱜᱮ ᱯᱮᱲᱟ ᱟᱭᱳ᱾ ᱛᱮᱦᱮᱧ ᱞᱤᱧ ᱧᱮᱞ ᱮᱫᱟ ᱱᱚᱰᱮ ᱢᱤᱫᱴᱟᱝ ᱡᱟᱦᱮᱨ ᱜᱟᱲ ᱞᱮᱠᱟ ᱧᱮᱞᱚᱜ ᱠᱟᱱᱟ᱾ ᱱᱚᱣᱟ ᱫᱚ ᱠᱚ ᱢᱮᱛᱟᱜ ᱠᱟᱱᱟ ᱯᱚᱥᱪᱤᱢ ᱢᱮᱫᱽᱱᱤᱯᱩᱨ ᱨᱚᱰ ᱪᱚᱱᱫᱨᱚ ᱠᱟᱱᱟ ᱥᱟᱨ ᱵᱮᱲᱟ᱾ ᱦᱮᱸ, ᱛᱮᱦᱮᱧ ᱫᱚ ᱱᱚᱣᱟ ᱯᱮ ᱮᱱᱮᱡ ᱥᱮᱨᱮᱧᱟ, ᱵᱚᱸᱜᱟ ᱵᱩᱨᱩᱭ ᱯᱮ, ᱪᱮᱫ ᱦᱩᱭᱩᱜ ᱠᱟᱱ ᱛᱟᱯᱮᱭᱟ? ᱱᱚᱣᱟ ᱫᱚ ᱢᱟᱜ ᱢᱚᱬᱮ ᱦᱩᱭᱩᱜ ᱠᱟᱱ ᱛᱟᱞᱮᱭᱟ᱾ ᱱᱚᱣᱟ ᱫᱚ ᱢᱟᱜ ᱢᱚᱬᱮ ᱦᱩᱭᱩᱜ ᱠᱟᱱ ᱛᱟᱯᱮᱭᱟ? ᱦᱮᱸ, ᱢᱟᱜ ᱢᱚᱬᱮ ᱦᱩᱭᱩᱜ ᱠᱟᱱ ᱛᱟᱞᱮᱭᱟ᱾ ᱛᱤᱱ ᱥᱮᱨᱢᱟ ᱚᱱᱛᱚᱨ ᱚᱱᱛᱚᱨ ᱱᱚᱝᱠᱟ ᱯᱮ ᱢᱟᱜ ᱢᱚᱬᱮᱜᱼᱟ? ᱢᱤᱫ ᱥᱮᱨᱢᱟ ᱚᱱᱛᱚᱨ ᱚᱱᱛᱚᱨ᱾ ᱫᱤᱱ ᱠᱟᱞᱚᱢ ᱦᱚᱸ ᱦᱩᱭ ᱞᱮᱱ ᱛᱟᱯᱮᱭᱟ? ᱦᱮᱸ, ᱫᱤᱱ ᱠᱟᱞᱚᱢ ᱦᱚᱸ ᱞᱚᱠᱰᱟᱣᱩᱱ ᱠᱷᱟᱹᱛᱤᱨ ᱛᱮ ᱫᱤᱱ ᱠᱟᱞᱚᱢ ᱫᱚ ᱯᱩᱡᱟᱹ ᱫᱚ ᱦᱩᱭ ᱞᱮᱱᱟ, ᱱᱚᱝᱠᱟ ᱡᱚᱢᱚᱠ ᱫᱚ ᱵᱟᱝ ᱦᱩᱭ ᱟᱠᱟᱱᱟ᱾ ᱠᱟᱞᱚᱢ ᱦᱚᱸ ᱦᱩᱭᱩᱜᱼᱟ? ᱦᱮᱸ, ᱠᱟᱞᱚᱢ ᱦᱩᱭᱩᱜᱼᱟ, ᱵᱚᱪᱷᱚᱨ ᱜᱮ ᱦᱩᱭᱩᱜᱼᱟ᱾ ᱟᱪᱪᱷᱟ, ᱪᱮᱫ ᱞᱮᱠᱟ ᱦᱚᱲ ᱠᱚᱠᱚ ᱡᱟᱣᱨᱟᱜᱼᱟ, ᱧᱮᱧᱮᱞ ᱦᱚᱲ ᱠᱚ? ᱧᱮᱧᱮᱞ ᱦᱚᱲ ᱠᱚ ᱯᱨᱚᱪᱩᱨ ᱠᱚ ᱦᱩᱭᱩᱜᱼᱟ, ᱱᱚᱣᱟ ᱞᱚᱠᱰᱟᱣᱩᱱ ᱦᱚᱛᱮᱡ ᱛᱮ ᱢᱟᱱᱮ ᱠᱚᱢ ᱜᱮᱭᱟ ᱠᱚ ᱱᱮᱥ ᱫᱚ, ᱵᱟᱠᱷᱟᱱ ᱯᱨᱚᱪᱩᱨ ᱠᱚ ᱦᱚᱲᱚᱜᱼᱟ᱾ ᱟᱨ ᱱᱚᱣᱟ ᱞᱚᱠᱰᱟᱣᱩᱱ ᱦᱚᱛᱮᱡ ᱛᱮ, ᱱᱚᱣᱟ ᱠᱳᱨᱳᱱᱟ ᱨᱳᱜᱽ ᱠᱷᱟᱹᱛᱤᱨ ᱛᱮ ᱦᱚᱲ ᱵᱮᱥᱤ ᱵᱟᱠᱚ ᱡᱟᱣᱨᱟ ᱦᱚᱪᱚ ᱟᱠᱚ ᱠᱟᱱᱟ᱾ ᱠᱳᱨᱳᱱᱟ ᱨᱮᱱᱟᱜ ᱠᱟᱛᱷᱟᱢ ᱞᱟᱹᱭ ᱠᱮᱫ ᱠᱷᱟᱱ, ᱱᱚᱰᱮ ᱧᱮᱞᱚᱜ ᱠᱟᱱᱟ ᱟᱯᱮ ᱚᱠᱚᱭ ᱦᱚᱸ ᱢᱟᱥᱠ ᱵᱟᱯᱮ ᱦᱚᱨᱚᱜ ᱠᱟᱫᱟ, ᱠᱤ ᱡᱚᱛᱚ ᱥᱟᱺᱜᱤᱧ ᱥᱟᱺᱜᱤᱧ, ᱡᱟᱦᱟᱸ ᱞᱮᱠᱟ ᱥᱟᱺᱜᱤᱧ ᱥᱟᱺᱜᱤᱧ ᱛᱟᱦᱮᱱ ᱠᱟᱛᱷᱟ, ᱚᱱᱠᱟ ᱥᱟᱺᱜᱤᱧ ᱥᱟᱺᱜᱤᱧ ᱵᱟᱹᱱᱩᱜ ᱯᱮᱭᱟ ᱪᱮᱫᱟᱜ? ᱵᱟᱝᱟ, ᱟᱫᱚ ᱫᱮᱵ ᱥᱮᱵᱟ ᱠᱚ ᱢᱮᱱ ᱦᱚᱪᱚᱭᱮᱫᱼᱟ, ᱢᱮᱱᱮᱫᱼᱟ, ᱵᱟᱝᱟ, ᱟᱞᱮ ᱡᱮᱦᱮᱛᱩ ᱯᱮ ᱫᱮᱵᱟ ᱥᱮᱵᱟᱭᱮᱫ ᱞᱮᱭᱟ, ᱱᱤᱭᱟᱹ ᱵᱮᱞᱟ ᱨᱮᱫᱚ ᱟᱞᱚᱯᱮ ᱦᱚᱨᱚᱜᱟ, ᱟᱞᱮ ᱜᱮᱞᱮ ᱴᱮᱠᱟᱣ ᱫᱟᱨᱟᱢᱟ᱾ ᱚ, ᱛᱟᱦᱞᱮ ᱵᱚᱸᱜᱟ ᱵᱩᱨᱩ ᱠᱚ ᱢᱮᱱ ᱮᱫᱟ, ᱟᱞᱮ ᱡᱚᱠᱷᱚᱱ ᱯᱮ ᱫᱮᱵᱟ ᱥᱮᱵᱟᱭᱮᱫ ᱯᱮᱭᱟ, ᱦᱮᱸ, ᱡᱟᱦᱮᱨ ᱜᱟᱲ ᱨᱮᱫᱚ ᱚᱱᱠᱟ ᱪᱮᱫ ᱜᱮ ᱵᱚᱛᱚᱨ ᱵᱟᱹᱱᱩᱜᱼᱟ, ᱟᱯᱮᱭᱟᱜ ᱚᱱᱟ ᱠᱳᱨᱳᱱᱟ ᱟᱡᱟᱨ ᱫᱚ ᱟᱞᱮ ᱜᱮᱞᱮ ᱴᱮᱠᱟᱣ ᱫᱟᱨᱟᱢᱟ᱾ ᱴᱮᱠᱟᱣ ᱫᱟᱨᱟᱢᱟ᱾ ᱟᱫᱚ ᱱᱤᱭᱟᱹ ᱥᱟᱦᱟᱥ ᱦᱚᱛᱮ ᱛᱮᱜᱮ ᱟᱞᱮ ᱦᱚᱸ ᱱᱤᱭᱟᱹ ᱠᱚᱫᱚ ᱱᱟᱦᱟᱜ ᱵᱟᱞᱮ ᱵᱮᱵᱷᱟᱨ ᱟᱠᱟᱜᱼᱟ᱾ ᱯᱮᱲᱟ ᱠᱚᱯᱮ ᱱᱮᱣᱛᱟ ᱟᱠᱟᱫ ᱠᱚᱣᱟ? ᱯᱮᱲᱟ ᱠᱚᱫᱚ ᱵᱟᱞᱮ ᱱᱮᱣᱛᱟ ᱟᱠᱟᱫ ᱠᱚᱣᱟ᱾ ᱪᱮᱫᱟᱜ? ᱟᱹᱛᱩ ᱦᱚᱲ ᱛᱮᱜᱮ ᱱᱚᱜᱼᱚ ᱱᱚᱣᱟ ᱞᱚᱠᱰᱟᱣᱩᱱ ᱠᱷᱟᱹᱛᱤᱨ ᱛᱮ ᱯᱮᱲᱟ ᱠᱚᱫᱚ ᱵᱟᱞᱮ ᱤᱭᱟᱹ ᱟᱠᱟᱫ ᱠᱚᱣᱟ, ᱟᱹᱛᱩ ᱦᱚᱲ ᱤᱭᱟᱹ ᱛᱮᱜᱮ ᱱᱟᱦᱟᱜ ᱱᱚᱣᱟ ᱫᱚ᱾ ᱦᱮᱸ, ᱱᱤᱭᱟᱹ ᱥᱩᱨ ᱠᱚᱨᱮᱱ ᱢᱟᱠᱚ ᱛᱟᱦᱮᱱ ᱠᱟᱱ ᱜᱮᱭᱟ ᱧᱮᱞ ᱡᱚᱝ ᱠᱚ᱾ ᱱᱚᱣᱟ ᱟᱹᱛᱩ ᱨᱮ ᱛᱤᱱᱟᱹᱜ ᱚᱲᱟᱜ ᱢᱮᱱᱟᱜᱼᱟ? ᱢᱮᱱᱟᱜᱼᱟ ᱵᱟᱹᱵᱩ, ᱱᱚᱣᱟ ᱢᱟ ᱯᱨᱟᱭ 80᱾ 80ᱴᱤ ᱚᱲᱟᱜ ᱢᱮᱱᱟᱜᱼᱟ᱾ ᱦᱮᱸ᱾ ᱯᱮᱲᱟ ᱟᱭᱳ, ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱞᱚᱠᱠᱷᱤ ᱢᱩᱨᱢᱩ᱾ ᱟᱨ ᱫᱤᱫᱤ, ᱱᱚᱜᱼᱚᱭ ᱡᱮ ᱛᱩᱢᱫᱟᱜ ᱴᱟᱢᱟᱠ ᱠᱚᱯᱮ ᱨᱩᱭᱫᱟ, ᱦᱮᱸ, ᱵᱚᱸᱜᱟ ᱵᱩᱨᱩᱭ ᱫᱟᱯᱮ, ᱪᱮᱫ ᱦᱩᱭᱩᱜ ᱠᱟᱱ ᱛᱟᱯᱮᱭᱟ ᱱᱚᱣᱟ ᱫᱚ? ᱱᱚᱣᱟ ᱫᱚ ᱟᱞᱮᱭᱟᱜ ᱫᱚ ᱢᱟᱜ ᱢᱚᱬᱮ ᱦᱩᱭᱩᱜ ᱠᱟᱱ ᱛᱟᱞᱮᱭᱟ᱾ ᱢᱟᱜ ᱢᱚᱬᱮ ᱯᱚᱨᱚᱵᱽ? ᱦᱳᱭ, ᱵᱟᱦᱟ ᱢᱟᱜ ᱢᱚᱬᱮ᱾ ᱢᱟᱜ ᱢᱚᱬᱮ ᱡᱟᱦᱟᱸ ᱠᱚ ᱞᱟᱹᱭᱟ᱾ ᱟᱢᱟᱜ ᱚᱲᱟᱜ ᱫᱚ ᱱᱚᱰᱮ ᱜᱮ? ᱦᱮᱸ, ᱤᱧᱟᱹᱜ ᱚᱲᱟᱜ ᱫᱚ ᱱᱚᱰᱮ ᱜᱮ᱾ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱯᱟᱛᱷᱨᱟ᱾ ᱱᱚᱰᱮ ᱫᱚ ᱟᱭᱳ ᱵᱟᱵᱟ ᱚᱲᱟᱜ ᱠᱟᱱᱟ? ᱦᱮᱸ, ᱱᱚᱰᱮ ᱫᱚ ᱟᱭᱳ ᱵᱟᱵᱟ᱾ ᱛᱟᱦᱞᱮ ᱠᱚ ᱱᱮᱣᱛᱟ ᱟᱠᱟᱫ ᱯᱮᱭᱟ? ᱱᱮᱣᱛᱟ ᱟᱠᱟᱫ ᱞᱮᱭᱟ᱾ ᱚ᱾ ᱦᱮᱸ, ᱱᱚᱰᱮ ᱡᱷᱚᱛᱚᱢ ᱥᱮᱨᱢᱟ ᱜᱮ ᱱᱚᱝᱠᱟ ᱠᱚ ᱱᱮᱣᱛᱟ ᱯᱮᱭᱟ? ᱦᱮᱸ᱾ ᱟᱨ ᱱᱚᱣᱟ ᱢᱟᱜ ᱢᱚᱬᱮ ᱯᱚᱨᱚᱵᱽ ᱨᱮ ᱦᱮᱡ ᱠᱟᱛᱮ ᱪᱮᱫ ᱞᱮᱠᱟ ᱯᱮ ᱵᱩᱡᱽ ᱮᱫᱟ? ᱨᱟᱹᱥᱠᱟᱹ ᱜᱮ᱾ ᱨᱟᱹᱥᱠᱟᱹ ᱜᱮ? ᱮᱱᱮᱡ ᱠᱟᱱᱟ ᱥᱮ ᱯᱮ ᱵᱟᱝᱟ? ᱦᱮᱸ, ᱮᱱᱮᱡ ᱠᱟᱱᱟᱞᱮ᱾ ᱟᱨ ᱟᱯᱮ ᱠᱚᱨᱮᱱ ᱜᱤᱫᱽᱨᱟᱹ ᱯᱤᱫᱽᱨᱟᱹ ᱠᱚᱯᱮ ᱟᱹᱜᱩ ᱟᱠᱟᱫ ᱠᱚᱣᱟ? ᱦᱮᱸ, ᱡᱷᱚᱛᱚ᱾ ᱯᱷᱮᱢᱮᱞᱤ ᱥᱚᱢᱮᱛ᱾ ᱢᱚᱱᱮ ᱠᱟᱜ ᱯᱮ ᱡᱩᱫᱤ ᱱᱚᱣᱟ ᱢᱟᱜ ᱢᱚᱬᱮ ᱯᱚᱨᱚᱵᱽ ᱨᱮ ᱟᱭᱳ ᱵᱟᱵᱟ ᱴᱷᱮᱱ ᱡᱩᱫᱤ ᱱᱮᱣᱛᱟ ᱵᱟᱯᱮ ᱧᱟᱢ ᱠᱮᱭᱟ, ᱛᱟᱦᱚᱞᱮ ᱪᱮᱫ ᱞᱮᱠᱟ ᱯᱮ ᱵᱩᱡᱽ ᱠᱮᱭᱟ? ᱟᱹᱰᱤ ᱚᱥᱚᱢᱵᱷᱚᱵ ᱠᱚᱥᱴᱚ ᱧᱟᱢ ᱠᱚᱜᱼᱟ ᱢᱚᱱᱮ ᱨᱮ᱾ ᱢᱚᱱᱮ ᱨᱮ ᱠᱚᱥᱴᱚ ᱵᱩᱡᱷᱟᱹᱣ ᱠᱚᱜᱼᱟ ᱟᱨᱠᱤ᱾ ᱟᱨᱦᱚᱸ ᱱᱩᱠᱩ ᱡᱟᱦᱟᱸᱭ ᱟᱹᱰᱤ ᱥᱟᱸᱜᱮ ᱦᱚᱲ ᱠᱚ ᱦᱮᱡ ᱠᱟᱱᱟ, ᱱᱩᱠᱩ ᱦᱚᱸ ᱠᱤ ᱚᱱᱠᱟ ᱡᱚᱛᱚ ᱟᱹᱛᱩ ᱚᱲᱟᱜ ᱨᱮᱜᱮ ᱱᱚᱝᱠᱟ ᱱᱮᱣᱛᱟ ᱯᱮᱲᱟ ᱠᱚ ᱦᱮᱡ ᱠᱟᱱᱟ? ᱦᱮᱸ, ᱦᱮᱸ, ᱡᱚᱛᱚ ᱦᱚᱲ ᱜᱮ ᱟᱹᱛᱩ ᱚᱲᱟᱜ ᱨᱮ ᱱᱮᱣᱛᱟ ᱯᱮᱲᱟ, ᱚᱲᱟᱜ ᱚᱲᱟᱜ᱾ ᱟᱪᱪᱷᱟ, ᱱᱤᱛᱚᱜ ᱛᱚ ᱟᱵᱚ ᱢᱤᱫᱴᱟᱝ ᱠᱳᱨᱳᱱᱟ ᱥᱮ ᱞᱚᱠᱰᱟᱣᱩᱱ ᱞᱮᱠᱟᱨᱮ ᱢᱮᱱᱟᱜᱼᱟ, ᱠᱳᱨᱳᱱᱟ ᱦᱚᱛᱮᱡ ᱛᱮ ᱟᱹᱰᱤ ᱜᱟᱱ ᱦᱚᱲ ᱜᱮ ᱢᱟᱥᱠ ᱵᱟᱯᱮ ᱦᱚᱨᱚᱜ ᱠᱟᱫᱟ, ᱪᱮᱫᱟᱜ ᱵᱟᱯᱮ ᱦᱚᱨᱚᱜ ᱠᱟᱫᱟ? ᱟᱞᱮ ᱫᱚ ᱵᱚᱸᱜᱟ ᱵᱩᱨᱩ ᱠᱚ ᱴᱮᱠᱟᱣ ᱫᱟᱨᱟᱢ ᱞᱮᱭᱟ᱾ ᱦᱚᱞᱟ ᱨᱮᱠᱚ ᱢᱮᱱ ᱠᱟᱜ ᱞᱮᱭᱟ, ᱵᱚᱸᱜᱟ ᱵᱩᱨᱩ ᱠᱚ ᱴᱮᱠᱟᱣ ᱫᱟᱨᱟᱢ ᱞᱮᱭᱟ᱾ ᱵᱚᱸᱜᱟ ᱵᱩᱨᱩ ᱠᱚ ᱞᱟᱹᱭ ᱠᱟᱫᱟ ᱡᱮ ᱢᱟᱥᱠ ᱵᱟᱝ ᱦᱩᱭᱩᱜ ᱛᱮ ᱟᱞᱮ ᱴᱮᱠᱟᱣ ᱫᱟᱨᱟᱢᱟ᱾ ᱦᱮᱸ᱾ ᱛᱟᱦᱞᱮ ᱚᱱᱟ ᱛᱮᱜᱮ ᱚᱠᱚᱭ ᱦᱚᱸ ᱢᱟᱥᱠ ᱫᱚ ᱵᱟᱯᱮ ᱦᱚᱨᱚᱜ ᱠᱟᱫᱟ? ᱵᱟᱝ, ᱟᱞᱮ ᱚᱱᱟ ᱨᱮᱱᱟᱜ ᱵᱤᱥᱥᱟᱹᱥ ᱞᱮ ᱫᱚᱦᱚ ᱠᱟᱫᱟ, ᱩᱱᱠᱩᱣᱟᱜ ᱵᱤᱥᱥᱟᱹᱥ᱾ ᱟᱨ ᱫᱤᱫᱤ, ᱟᱢᱟᱜ ᱧᱩᱛᱩᱢ ᱫᱚ ᱪᱮᱫ? ᱥᱚᱝᱠᱚᱨᱤ ᱴᱩᱰᱩ᱾ ᱚᱲᱟᱜ ᱫᱚ? ᱯᱟᱛᱷᱨᱟ᱾ ᱫᱤᱫᱤ, ᱟᱢᱟᱜ ᱧᱩᱛᱩᱢ ᱫᱚ ᱪᱮᱫ? ᱤᱧᱟᱹᱜ ᱫᱚ ᱢᱚᱱᱥᱟ ᱦᱟᱸᱥᱫᱟ᱾ ᱱᱚᱣᱟ ᱟᱹᱛᱩ ᱨᱮᱜᱮ ᱛᱚ ᱚᱲᱟᱜ ᱛᱟᱢ ᱫᱚ? ᱦᱮᱸ, ᱥᱟᱨ ᱵᱮᱲᱟ ᱨᱮ᱾ ᱱᱚᱜᱼᱚᱭ ᱵᱚᱱ ᱧᱮᱞ ᱠᱮᱜᱼᱟ ᱢᱟᱜ ᱢᱚᱬᱮ ᱯᱚᱨᱚᱵᱽ ᱨᱮᱱᱟᱜ ᱢᱤᱫᱴᱟᱝ ᱵᱷᱤᱰᱤᱭᱳ ᱨᱤᱯᱳᱨᱴ᱾ ᱥᱟᱨ ᱥᱟᱹᱜᱩᱱ ᱨᱤᱯᱳᱨᱴᱟᱨ, ᱯᱚᱥᱪᱤᱢ ᱢᱮᱫᱽᱱᱤᱯᱩᱨ, ᱥᱩᱨᱮᱱᱫᱨᱚᱱᱟᱛᱷ ᱦᱮᱢᱵᱨᱚᱢ᱾ ᱵᱤᱨᱵᱷᱩᱢ ᱨᱮᱱ ᱥᱟᱱᱛᱟᱞ ᱵᱚᱭᱦᱟ ᱠᱚ ᱫᱚᱠᱷᱚᱞ ᱡᱟᱭᱜᱟ ᱠᱚ ᱨᱮᱡ ᱦᱚᱪᱚᱜ ᱠᱟᱱᱟ᱾ ᱵᱤᱨᱵᱷᱩᱢ ᱡᱮᱞᱟ ᱨᱮᱱᱟᱜ ᱱᱚᱜᱚᱨᱤ ᱯᱚᱧᱪᱟᱭᱮᱛ ᱨᱮᱱᱟᱜ ᱟᱢᱜᱟᱪᱷᱤ ᱟᱛᱩ ᱨᱮᱱ ᱟᱹᱫᱤᱵᱟᱹᱥᱤ ᱥᱟᱱᱛᱟᱞ ᱵᱚᱭᱦᱟ ᱠᱚ ᱫᱚᱠᱷᱚᱞ ᱡᱟᱭᱜᱟ ᱠᱚ ᱨᱮᱡ ᱦᱚᱪᱚᱜ ᱠᱟᱱᱟ, ᱡᱟᱦᱟᱸ ᱥᱚᱛᱭᱚᱱᱟᱨᱟᱭᱚᱱ ᱵᱚᱲᱟᱭ ᱧᱩᱛᱩᱢᱟᱱ ᱢᱮᱱᱛᱮ ᱢᱤᱫ ᱢᱟᱹᱞᱤᱠ ᱮ ᱚᱰᱚᱠ ᱠᱟᱱᱟ᱾ ᱵᱟᱝᱢᱟ ᱵᱟᱯ ᱡᱟᱭᱫᱟᱫ ᱛᱟᱠᱚᱣᱟᱜ ᱧᱩᱛᱩᱢ ᱚᱱᱟ ᱡᱟᱭᱜᱟ ᱨᱮ ᱢᱮᱱᱟᱜᱼᱟ, ᱵᱟᱝᱠᱚ ᱵᱟᱰᱟᱭ ᱠᱟᱱ ᱛᱟᱦᱮᱸ ᱠᱟᱱᱟ᱾ ᱱᱤᱛ ᱦᱟᱹᱵᱤᱡ ᱛᱮ ᱮᱠᱷᱮᱱ ᱢᱚᱪᱟ ᱠᱟᱛᱷᱟ ᱛᱮᱜᱮ ᱮᱥᱮᱫ ᱟᱹᱜᱩᱭᱮᱫ ᱠᱟᱱᱟ᱾ ᱛᱮᱦᱮᱧ ᱜᱟᱞᱢᱟᱨᱟᱣ ᱫᱩᱲᱩᱵ ᱨᱮᱱᱟᱜ ᱠᱟᱛᱷᱟ ᱛᱟᱦᱮᱸ ᱞᱮᱱᱟ, ᱞᱟᱦᱟ ᱠᱷᱚᱱ ᱞᱟᱹᱭ ᱛᱟᱦᱮᱸ ᱞᱮᱱᱟ, ᱢᱮᱱᱠᱷᱟᱱ ᱱᱚᱣᱟ ᱫᱩᱯᱲᱩᱵ ᱵᱟᱭ ᱥᱮᱴᱮᱨ ᱞᱮᱱᱟ᱾ ᱯᱷᱳᱱ ᱠᱟᱛᱮ ᱨᱚᱯᱚᱲ ᱦᱩᱭᱮᱱᱟ, ᱞᱟᱹᱭ ᱠᱮᱫᱟᱭ ᱡᱮ ᱚᱯᱷᱤᱥ ᱢᱮᱱᱟᱜ ᱛᱤᱧᱟ, ᱨᱚᱵᱤᱵᱟᱨ ᱠᱷᱟᱱ ᱫᱩᱧ ᱚᱯᱥᱚᱨ ᱠᱚᱜᱼᱟ᱾ ᱵᱮᱥ ᱠᱚᱭᱮᱠ ᱵᱚᱪᱷᱚᱨ ᱢᱟᱲᱟᱝ ᱨᱮ ᱥᱚᱨᱠᱟᱨ ᱯᱟᱦᱴᱟ ᱠᱷᱚᱱ ᱚᱱᱟ ᱡᱟᱭᱜᱟ ᱨᱮᱱᱟᱜ ᱠᱤᱪᱷᱩ ᱚᱝᱥᱚ ᱱᱚᱜᱚᱨᱤ ᱯᱚᱧᱪᱟᱭᱮᱛ ᱯᱨᱚᱫᱷᱟᱱ ᱢᱟᱨᱯᱷᱚᱛ ᱯᱟᱴᱴᱟ ᱮᱢ ᱦᱩᱭ ᱟᱠᱟᱱᱟ᱾ ᱚᱱᱟ ᱚᱠᱛᱚ ᱨᱮ ᱚᱠᱚᱭ ᱢᱟᱹᱞᱤᱠ ᱦᱚᱸ ᱵᱟᱝ ᱠᱚ ᱚᱰᱚᱠ ᱞᱮᱱᱟ᱾ ᱟᱪᱠᱟ ᱜᱮ ᱠᱤᱪᱷᱩ ᱫᱤᱱ ᱢᱟᱲᱟᱝ ᱢᱟᱹᱞᱤᱠ ᱮ ᱳᱯᱮᱞ ᱮᱱᱟ᱾ ᱵᱟᱰᱟᱭ ᱧᱟᱢ ᱟᱠᱟᱱᱟ, ᱮᱞᱟᱠᱟ ᱨᱮᱱ ᱡᱚᱢᱤ ᱫᱟᱞᱟᱞ ᱜᱚᱲᱚ ᱥᱚᱯᱚᱦᱚᱫ ᱟᱨ ᱠᱟᱹᱣᱰᱤ ᱞᱟᱞᱚᱪ ᱛᱮ ᱚᱱᱠᱟᱱ ᱠᱟᱹᱢᱤ ᱠᱚ ᱫᱷᱩᱨᱟᱹᱣ ᱟᱠᱟᱱᱟ᱾ ᱚᱱᱟ ᱡᱟᱭᱜᱟ ᱪᱮᱛᱟᱱ ᱨᱮ ᱢᱤᱫᱴᱮᱱ ᱯᱩᱠᱷᱨᱤ ᱠᱚ ᱞᱟᱣ ᱟᱠᱟᱫᱟ᱾ ᱚᱱᱟ ᱯᱩᱠᱷᱨᱤ ᱯᱤᱸᱰᱟᱹ ᱨᱮᱜᱮ ᱤᱞᱮᱠᱴᱨᱤᱠ ᱠᱷᱩᱱᱴᱤ ᱯᱟᱲᱟᱣ ᱟᱠᱟᱱᱟ, ᱡᱟᱦᱟᱸ ᱛᱤᱱ ᱚᱠᱛᱚ ᱨᱮᱜᱮ ᱟᱹᱰᱤ ᱢᱟᱨᱟᱝ ᱫᱩᱨᱜᱷᱚᱴᱚᱱᱟ ᱜᱷᱚᱴᱟᱣ ᱫᱟᱲᱮᱭᱟᱜᱼᱟ᱾ ᱯᱷᱳᱱ ᱨᱮ ᱱᱚᱣᱟ ᱦᱚᱸᱭ ᱞᱟᱹᱭ ᱠᱮᱫᱟ ᱡᱮ ᱛᱤᱱᱟᱹᱜ ᱜᱟᱱ ᱠᱚ ᱫᱚᱠᱷᱚᱞ ᱟᱠᱟᱫᱟ, ᱚᱱᱟ ᱠᱷᱚᱱ 2.5 ᱠᱟᱴᱷᱟ ᱠᱟᱛᱮ ᱮ ᱮᱢᱟᱣᱟᱠᱚᱣᱟ᱾ ᱱᱚᱰᱮ ᱜᱮ ᱟᱹᱰᱤ ᱢᱟᱨᱟᱝ ᱠᱩᱠᱞᱤ ᱛᱮᱭᱟᱨᱚᱜ ᱠᱟᱱᱟ, ᱡᱩᱫᱤ ᱟᱭᱟᱜ ᱨᱟᱡᱚᱛᱛᱚ ᱥᱚᱢᱯᱚᱛᱛᱤ ᱠᱟᱱ ᱠᱷᱟᱱ, ᱪᱤᱠᱟᱹᱛᱮ ᱵᱮᱜᱟᱨ ᱠᱟᱹᱣᱰᱤ ᱛᱮ ᱮᱢ ᱫᱚᱭ ᱨᱮᱵᱮᱱᱚᱜ ᱠᱟᱱᱟ? ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱥᱩᱛᱨᱮᱱ ᱟᱨ ᱟᱹᱛᱩ ᱢᱟᱹᱡᱷᱤ ᱵᱟᱵᱟ ᱞᱟᱹᱭ ᱠᱮᱫᱟ ᱠᱤᱱ᱾ ᱡᱮ ᱢᱟᱹᱞᱤᱠ 2.5 ᱠᱟᱴᱷᱟ ᱥᱮ ᱛᱤᱱᱟᱹᱜ ᱠᱟᱴᱷᱟ, ᱛᱤᱱᱟᱹᱜ ᱟᱯᱮ ᱯᱮ ᱫᱚᱠᱷᱚᱞ ᱟᱠᱟᱫᱟ, ᱤᱱᱟᱹᱜ ᱜᱮ ᱟᱵᱚ ᱫᱚᱵᱚᱱ ᱦᱟᱛᱟᱣᱟ᱾ ᱟᱵᱚᱣᱟᱜ ᱵᱚᱠᱛᱚᱵᱵᱚ ᱠᱟᱛᱷᱟ ᱫᱚ ᱦᱩᱭᱩᱜ ᱠᱟᱱᱟ᱾ ᱠᱟᱨᱚᱱ ᱛᱤᱥ ᱥᱮᱫᱟᱭ ᱨᱮ ᱩᱱᱤᱭᱟᱜ ᱛᱟᱦᱮᱸ ᱠᱟᱱᱟ, ᱩᱱᱟᱹᱜ ᱫᱤᱱ ᱵᱟᱭ ᱧᱮᱞ ᱞᱮᱫᱟ, ᱩᱱᱟᱹᱜ ᱫᱤᱱ ᱡᱩᱫᱤ ᱦᱮᱡ ᱠᱚᱜᱼᱟ, ᱩᱱᱟᱹᱜ ᱫᱤᱱ ᱞᱟᱦᱟᱨᱮ ᱜᱟᱞᱢᱟᱨᱟᱣ ᱠᱮᱭᱟ, ᱠᱟᱨᱚᱱ ᱵᱟᱨ ᱯᱮ ᱯᱩᱨᱩᱥ ᱯᱮ ᱞᱟᱹᱭ ᱫᱟ, ᱵᱟᱨ ᱯᱮ ᱯᱤᱲᱦᱤ᱾ ᱯᱮ ᱯᱤᱲᱦᱤ, ᱯᱮ ᱯᱤᱲᱦᱤ, ᱯᱮ ᱯᱤᱲᱦᱤ᱾ ᱯᱮ ᱯᱤᱲᱦᱤ ᱠᱷᱚᱱ ᱠᱳᱱᱳ ᱩᱱᱤᱭᱟᱜ ᱯᱮ ᱯᱤᱲᱦᱤ ᱱᱟᱢ ᱢᱟᱱᱮ 150 ᱵᱚᱪᱷᱚᱨ᱾ ᱠᱳᱱᱳ ᱚᱠᱟᱨᱮ ᱢᱮᱱᱟᱭᱟ, ᱚᱠᱟᱨᱮ ᱵᱟᱹᱱᱩᱭᱟ, ᱱᱟᱢ ᱪᱤᱱᱛᱟᱹ ᱵᱟᱹᱱᱩᱜ᱾ ᱠᱟᱨᱚᱱ ᱱᱤᱛᱚᱜ ᱮ ᱦᱤᱡᱩᱜ ᱠᱟᱱᱟ, ᱱᱤᱛᱚᱜ ᱦᱮᱡ ᱠᱟᱛᱮ ᱞᱟᱹᱭ ᱫᱟ ᱡᱮ ᱱᱚᱣᱟ ᱡᱟᱭᱜᱟ ᱫᱚ ᱤᱧᱟᱹᱜ ᱠᱟᱱᱟ᱾ ᱠᱟᱨᱚᱱ ᱫᱤᱨᱜᱷᱚ ᱫᱤᱱ ᱫᱷᱚᱨᱮ ᱟᱯᱮ ᱯᱮ ᱮᱥᱮᱫ ᱟᱠᱟᱫᱟ, ᱫᱚᱠᱷᱚᱞ ᱟᱠᱟᱫᱟ ᱯᱮ, ᱱᱚᱣᱟ ᱫᱚᱠᱷᱚᱞ ᱵᱟᱠᱷᱨᱟ ᱟᱡ ᱪᱮᱫ ᱮ ᱮᱢᱚᱜ, ᱮᱥᱮᱫ ᱵᱟᱠᱷᱨᱟ ᱪᱮᱫ ᱮ ᱮᱢᱚᱜ? ᱮᱴᱟᱜ ᱦᱚᱲ ᱛᱚᱠᱚ ᱡᱟᱭᱜᱟ ᱠᱚ ᱫᱚᱠᱷᱚᱞ ᱫᱟᱲᱮ ᱠᱮᱫᱟ᱾ ᱦᱮᱸ, ᱛᱚ ᱡᱟᱭᱜᱟ ᱮᱠᱷᱚᱱᱳ ᱢᱮᱱᱟᱜ ᱛᱟᱭᱟ, ᱡᱮᱴᱩᱠᱩ ᱵᱟᱨᱦᱮ ᱥᱮᱫ ᱢᱮᱱᱟᱜ ᱛᱟᱢᱟ ᱚᱱᱟ ᱫᱚ ᱦᱟᱛᱟᱣ ᱢᱮ, ᱟᱨ ᱟᱞᱮ ᱡᱮᱴᱩᱠᱩ ᱞᱮ ᱫᱚᱠᱷᱚᱞ ᱫᱚᱦᱚ ᱠᱟᱫᱟ ᱚᱱᱟ ᱫᱚ ᱵᱟᱞᱮ ᱟᱲᱟᱜ᱾ ᱥᱚᱡᱷᱮ ᱠᱟᱛᱷᱟ ᱠᱟᱱᱟ ᱱᱤᱭᱟᱹ᱾ ᱦᱮᱸ, ᱴᱷᱤᱠ ᱟᱪᱷᱮ? ᱟᱨ ᱚᱠᱚᱭ ᱠᱚᱣᱟᱜ ᱡᱟᱭᱜᱟ ᱟᱯᱮ ᱛᱤᱱᱟᱹᱜ ᱢᱮᱱᱟᱜ ᱛᱟᱯᱮᱭᱟ, ᱢᱟᱱᱮ ᱚᱠᱚᱭ ᱵᱚᱱᱫᱳᱵᱚᱥᱛᱚ ᱯᱟᱴᱴᱟ ᱛᱤᱱᱟᱹᱜ ᱠᱟᱛᱮ ᱢᱮᱱᱟᱜᱼᱟ, ᱚᱱᱟ ᱢᱤᱫᱴᱮᱱ ᱞᱤᱥᱴ ᱠᱟᱛᱮ ᱤᱧ ᱤᱢᱟᱹᱧ ᱯᱮ, ᱴᱷᱤᱠ ᱟᱪᱷᱮ? ᱤᱧ ᱢᱟᱦᱟᱥᱚᱭ ᱚᱱᱟ ᱞᱤᱥᱴ ᱠᱟᱛᱮ ᱤᱢᱟᱹᱧ, ᱛᱤᱱᱟᱹᱜ ᱥᱚᱛᱚᱠ ᱟᱨ ᱚᱠᱚᱭᱟᱜ ᱧᱩᱛᱩᱢ᱾ ᱡᱟᱭᱜᱟ ᱨᱮᱱᱟᱜ ᱜᱮ ᱜᱟᱞᱢᱟᱨᱟᱣ ᱦᱩᱭ ᱠᱟᱱᱟ᱾ ᱪᱮᱫ ᱥᱚᱢᱚᱥᱥᱟ ᱛᱟᱦᱮᱸ ᱠᱟᱱᱟ? ᱥᱚᱢᱚᱥᱥᱟ ᱨᱮᱜᱮ ᱠᱚ ᱟᱞᱮ ᱠᱚ ᱞᱟᱜᱟᱭᱮᱫ ᱞᱮ ᱛᱟᱦᱮᱸ᱾ ᱚᱠᱚᱭ ᱞᱟᱜᱟᱭᱮᱫ? ᱩᱱᱤ ᱡᱟᱦᱟᱸᱭ ᱢᱟᱹᱞᱤᱠ ᱠᱟᱱᱟᱭ ᱩᱱᱤ ᱜᱮ᱾ ᱢᱟᱹᱞᱤᱠᱟᱜ ᱧᱩᱛᱩᱢ ᱪᱮᱫ? ᱢᱟᱹᱞᱤᱠᱟᱜ ᱧᱩᱛᱩᱢ ᱪᱤᱞᱤ ᱵᱚᱲᱟᱭᱟ? ᱥᱚᱛᱭᱚᱱᱟᱨᱟᱭᱚᱱ ᱵᱚᱲᱟᱭ᱾ ᱟᱨ ᱟᱸᱡᱚᱢᱚᱜ ᱠᱟᱱᱟ ᱟᱹᱰᱤ ᱟᱭᱢᱟ ᱫᱤᱱ ᱠᱷᱚᱱ ᱱᱚᱰᱮ ᱟᱯᱮ ᱯᱮ ᱫᱚᱠᱷᱚᱞ ᱟᱹᱜᱩ ᱟᱠᱟᱫᱟ ᱮᱵᱚᱝ ᱯᱮ ᱵᱚᱥᱚᱵᱟᱥᱚᱜ ᱠᱟᱱᱟ᱾ ᱦᱮᱸ᱾ ᱛᱮᱦᱮᱧ ᱦᱚᱴᱟᱛ ᱱᱩᱭ ᱚᱠᱟ ᱠᱷᱚᱱᱮ ᱦᱮᱡ ᱮᱱᱟ ᱥᱮ ᱪᱮᱫ ᱞᱮᱠᱟᱛᱮ ᱱᱩᱭᱮ ᱵᱟᱰᱟᱭ ᱧᱟᱢ ᱠᱮᱫᱟ ᱡᱮ ᱱᱚᱣᱟ ᱫᱚ ᱤᱧᱟᱹᱜ ᱡᱟᱭᱜᱟ ᱠᱟᱱᱟ ᱢᱮᱱᱛᱮ? ᱩᱱᱤ ᱫᱚ ᱠᱚᱫᱚ ᱫᱤᱠᱩ ᱯᱟᱲᱟ ᱠᱟᱱᱟ, ᱚᱱᱟ ᱠᱚ ᱥᱩᱡᱳᱜᱽ ᱧᱟᱢ ᱠᱮᱫᱟᱭ ᱦᱚᱭᱛᱳ᱾ ᱛᱮᱦᱮᱧ ᱡᱟᱦᱟᱸ ᱡᱟᱭᱜᱟ ᱠᱚᱨᱮ ᱫᱟᱨᱮ ᱨᱚᱦᱚᱭ ᱞᱟᱹᱜᱤᱫ ᱮ ᱤᱭᱟᱹ ᱠᱟᱫᱟ, ᱚᱱᱟ ᱠᱚᱫᱚ ᱟᱯᱮ ᱞᱟᱦᱟᱛᱮ ᱦᱩᱲᱩ ᱯᱮ ᱨᱚᱦᱚᱭᱮᱫ ᱛᱟᱦᱮᱸ ᱠᱟᱱᱟ ᱥᱮ ᱪᱮᱫ? ᱦᱮᱸ, ᱨᱚᱦᱚᱭ ᱜᱮ᱾ ᱱᱚᱜᱼᱚᱭ ᱡᱮ ᱞᱟ ᱜᱷᱟᱰᱞᱟᱜ ᱠᱮᱫᱟᱭ ᱱᱚᱰᱮ, ᱟᱯᱮ ᱵᱟᱯᱮ ᱟᱯᱚᱛᱛᱤ ᱞᱮᱫᱟ? ᱵᱟᱝ᱾ ᱪᱮᱫᱟᱜ ᱵᱟᱯᱮ ᱟᱯᱚᱛᱛᱤ ᱞᱮᱫᱟ? ᱵᱟᱝ ᱟᱯᱚᱛᱛᱤ ᱦᱩᱭ ᱞᱮᱱᱟ, ᱵᱟᱠᱚ ᱟᱯᱚᱛᱛᱤ ᱞᱮᱫᱟ ᱟᱨ ᱤᱧ ᱦᱚᱸ ᱵᱟᱹᱧ ᱟᱯᱚᱛᱛᱤ ᱞᱮᱫᱟ, ᱚᱠᱚᱭ ᱦᱚᱸ ᱵᱟᱞᱮ ᱟᱯᱚᱛᱛᱤ ᱠᱟᱜᱼᱟ, ᱞᱟᱣ ᱠᱟᱜᱼᱟ ᱠᱚ ᱢᱮᱱᱫᱟ ᱜᱟᱹᱰᱤ ᱞᱟᱭ ᱫᱟᱭ᱾ ᱛᱮᱦᱮᱧ ᱱᱚᱝᱠᱟ ᱠᱟᱛᱮ ᱟᱵᱚ ᱦᱚᱲ ᱦᱚᱯᱚᱱ ᱵᱤᱵᱷᱤᱱᱱᱚ ᱡᱟᱭᱜᱟ ᱠᱷᱚᱱ ᱠᱚ ᱞᱟᱜᱟᱭᱮᱫ ᱵᱚᱱᱟ᱾ ᱱᱚᱣᱟ ᱟᱵᱚ ᱴᱷᱤᱠ ᱞᱚᱠᱠᱷᱚᱱ ᱵᱟᱝ ᱠᱟᱱᱟ᱾ ᱦᱮᱸ, ᱟᱯᱮ ᱱᱚᱣᱟ ᱞᱟᱹᱜᱤᱫ ᱛᱤᱸᱜᱩ ᱫᱟᱨᱟᱢ ᱞᱟᱹᱜᱤᱫ ᱛᱮ ᱟᱯᱮ ᱪᱮᱫ ᱯᱚᱫᱚᱠᱷᱮᱯ ᱯᱮ ᱦᱟᱛᱟᱣ ᱠᱟᱫᱟ? ᱛᱤᱸᱜᱩ ᱫᱚ ᱱᱚᱜᱼᱚᱭ ᱟᱫᱚ ᱱᱤᱭᱟᱹ ᱜᱮ ᱟᱞᱮ ᱥᱚᱦᱚᱡᱳᱜᱽ ᱟᱯᱮ ᱴᱷᱮᱱ ᱠᱷᱚᱱ ᱞᱮ ᱧᱟᱢ ᱠᱮᱫ ᱵᱚᱞᱮ ᱟᱞᱮ ᱛᱤᱸᱜᱩ ᱫᱟᱨᱟᱢ ᱦᱩᱭ ᱠᱟᱱ ᱛᱟᱞᱮᱭᱟ᱾ ᱜᱟᱶᱛᱟ ᱨᱮ ᱥᱚᱦᱚᱡᱳᱜᱽ ᱠᱚ ᱮᱢᱟᱜ ᱞᱮᱭᱟ ᱟᱨ ᱵᱟᱞᱮ ᱟᱲᱟᱜᱟ ᱟᱨ ᱟᱹᱰᱤ ᱫᱤᱱ ᱠᱷᱚᱱ ᱵᱚᱥᱚᱵᱟᱥ ᱢᱮᱱᱟᱜ ᱞᱮᱭᱟ᱾ ᱟᱢᱟᱜ ᱧᱩᱛᱩᱢ? ᱵᱩᱲᱟᱹ ᱥᱚᱨᱮᱱ᱾ ᱛᱟᱦᱮᱸ ᱠᱟᱱᱟ ᱱᱚᱣᱟ ᱟᱹᱛᱩ ᱟᱢᱜᱟᱪᱷᱤ ᱟᱹᱛᱩ, ᱱᱚᱣᱟ ᱱᱚᱜᱚᱨᱤ ᱯᱚᱧᱪᱟᱭᱮᱛ, ᱥᱤᱣᱲᱤ 1 ᱱᱚᱢᱵᱚᱨ ᱵᱞᱚᱠ᱾ ᱱᱚᱣᱟ ᱟᱹᱛᱩ ᱨᱮᱱᱟᱜ ᱢᱤᱫᱴᱮᱱ ᱟᱹᱰᱤ ᱢᱟᱨᱟᱝ ᱥᱚᱢᱚᱥᱥᱟ ᱢᱮᱱᱟᱜᱼᱟ᱾ ᱯᱨᱟᱭ ᱜᱚᱴᱟ ᱟᱹᱛᱩ ᱜᱮ ᱱᱚᱰᱮ ᱢᱤᱫᱴᱮᱱ ᱫᱤᱠᱩᱣᱟᱜ ᱧᱩᱛᱩᱢ ᱛᱮ ᱨᱮᱠᱚᱨᱰ ᱢᱮᱱᱟᱜᱼᱟ, ᱫᱤᱠᱩᱣᱟᱜ ᱡᱟᱭᱜᱟ ᱠᱟᱱᱟ᱾ ᱯᱮ ᱯᱩᱨᱩᱥ ᱫᱷᱚᱨᱮ ᱱᱚᱰᱮ ᱢᱮᱱᱟᱜ ᱠᱚᱣᱟ, ᱯᱮ ᱯᱤᱲᱦᱤ ᱫᱷᱚᱨᱮ ᱱᱚᱰᱮ ᱢᱮᱱᱟᱜ ᱠᱚᱣᱟ᱾ ᱮᱵᱚᱝ ᱚᱠᱚᱭ ᱜᱮ ᱢᱟᱹᱞᱤᱠ ᱵᱟᱠᱚ ᱛᱟᱦᱮᱸ ᱠᱟᱱᱟ᱾ ᱦᱚᱴᱟᱛ ᱠᱚᱨᱮ ᱛᱮ ᱛᱮᱦᱮᱧ ᱢᱟᱹᱞᱤᱠ ᱠᱚ ᱩᱰᱩᱝ ᱠᱟᱱᱟ᱾ ᱢᱟᱹᱞᱤᱠ ᱩᱰᱩᱝ ᱠᱟᱛᱮ ᱚᱠᱚᱭ ᱜᱟᱹᱰᱭᱟᱹ ᱠᱚ ᱞᱟᱭ ᱫᱟ, ᱚᱠᱟᱨᱮ ᱫᱟᱨᱮ ᱨᱚᱦᱚᱭ ᱞᱟᱹᱜᱤᱫ ᱠᱚ ᱮᱥᱮᱫ ᱫᱟ, ᱠᱷᱮᱛ ᱠᱚᱠᱚ ᱥᱚᱢᱟᱱ ᱫᱟ᱾ ᱮᱵᱚᱝ ᱜᱚᱴᱟ ᱟᱹᱛᱩ ᱜᱮ ᱫᱤᱠᱩᱣᱟᱜ ᱧᱩᱛᱩᱢ ᱛᱮ ᱱᱤᱛᱚᱜ ᱨᱮᱠᱚᱨᱰ ᱢᱮᱱᱟᱜᱼᱟ᱾ ᱛᱚ ᱱᱤᱭᱟᱹ ᱚᱵᱚᱥᱛᱷᱟ ᱨᱮ ᱱᱤᱛᱚᱜ ᱟᱹᱛᱩ ᱨᱮ ᱦᱮᱡ ᱠᱟᱛᱮ ᱜᱟᱞᱢᱟᱨᱟᱣ ᱠᱟᱛᱮ ᱜᱚᱴᱟᱭᱮᱱᱟ ᱡᱮ ᱛᱤᱦᱤᱧ ᱱᱚᱰᱮ ᱱᱤᱭᱟᱹ ᱜᱮ ᱜᱚᱴᱟᱭᱮᱱᱟ ᱡᱮ ᱱᱚᱣᱟ ᱡᱟᱦᱟᱸᱭ ᱠᱟᱱ ᱜᱮᱭ ᱢᱟᱹᱞᱤᱠ, ᱡᱟᱦᱟᱸ ᱨᱮᱱ ᱫᱤᱠᱩ ᱠᱟᱱ ᱜᱮᱭ, ᱛᱤᱦᱤᱧ ᱱᱚᱰᱮ ᱦᱮᱡ ᱠᱟᱛᱮ ᱫᱩᱲᱩᱵ ᱦᱩᱭᱩᱜ ᱛᱟᱭᱟ᱾ ᱩᱱᱤ ᱡᱩᱫᱤ ᱵᱟᱭ ᱫᱩᱲᱩᱵᱼᱟ, ᱟᱹᱛᱩ ᱨᱮᱱ ᱦᱚᱲ ᱱᱚᱰᱮ ᱵᱟᱠᱚ ᱚᱪᱚᱜᱚᱜᱼᱟ, ᱚᱲᱟᱜ ᱵᱟᱠᱚ ᱚᱪᱚᱜᱟ᱾ ᱠᱟᱨᱚᱱ ᱡᱮᱦᱮᱛᱩ ᱚᱸᱰᱮ ᱫᱚ ᱵᱩᱠᱟᱹ ᱛᱚᱯᱟ ᱢᱮᱱᱟᱜᱼᱟ, ᱵᱩᱠᱟᱹ ᱛᱚᱯᱟ ᱢᱮᱱᱟᱜ ᱛᱟᱠᱚᱣᱟ, ᱢᱤᱫᱴᱮᱱ ᱫᱟᱭᱟ ᱢᱟᱭᱟ ᱢᱮᱱᱟᱜᱼᱟ᱾ ᱟᱹᱰᱤ ᱫᱤᱱ ᱥᱮᱫᱟᱭ ᱠᱷᱚᱱ ᱠᱤᱪᱷᱩ ᱱᱚᱰᱮ ᱵᱚᱱᱫᱳᱵᱚᱥᱛᱚ ᱯᱟᱴᱴᱟ ᱠᱚ ᱧᱟᱢ ᱟᱠᱟᱫᱟ᱾ ᱱᱚᱣᱟ ᱯᱟᱴᱴᱟ ᱢᱟᱯᱡᱳᱜ ᱦᱩᱭᱩᱜᱼᱟ, ᱢᱟᱯᱡᱳᱜ ᱠᱟᱛᱮ ᱧᱮᱞ ᱦᱩᱭᱩᱜᱼᱟ ᱚᱠᱚᱭᱴᱟᱜ ᱛᱤᱱᱟᱹᱜ ᱠᱚ ᱫᱚᱠᱷᱚᱞ ᱟᱠᱟᱫᱟ, ᱚᱱᱠᱟ ᱞᱮᱠᱟ ᱢᱟᱹᱞᱤᱠ ᱢᱮᱛᱟᱭ ᱦᱩᱭᱩᱜᱼᱟ, ᱵᱷᱟᱭ ᱱᱚᱰᱮ ᱦᱚᱴᱟᱛ ᱜᱟᱹᱨᱤ ᱛᱮ ᱛᱮᱦᱮᱧ ᱢᱟᱹᱞᱤᱠᱮᱢ ᱧᱮᱞᱚᱜ ᱠᱟᱱᱟ ᱥᱮ ᱢᱟᱹᱞᱤᱠᱮᱢ ᱞᱟᱹᱭᱮᱫ ᱠᱟᱱᱟ, ᱠᱟᱜᱚᱡᱽ ᱠᱚᱞᱚᱢᱮᱢ ᱟᱹᱜᱩᱭᱮᱫᱟ, ᱱᱚᱣᱟ ᱫᱚ ᱵᱟᱞᱮ ᱟᱸᱡᱚᱢ ᱛᱟᱢᱟ᱾ ᱡᱮᱴᱩᱠᱩ ᱫᱚᱠᱷᱚᱞ ᱢᱮᱱᱟᱜᱼᱟ ᱤᱱᱟᱹ ᱫᱚᱠᱷᱚᱞ ᱜᱮ ᱛᱟᱦᱮᱱᱟ᱾ ᱮᱵᱚᱝ ᱩᱱᱤ ᱡᱟᱦᱟᱸᱭ ᱢᱟᱹᱞᱤᱠ ᱢᱮᱱᱟᱭᱟ ᱩᱱᱤ ᱢᱮᱛᱟᱭ ᱦᱩᱭᱩᱜᱼᱟ ᱡᱮ ᱟᱢ ᱚᱞ ᱨᱩᱣᱟᱹᱲ ᱠᱚᱢᱮ ᱱᱩᱠᱩ ᱟᱹᱫᱤᱵᱟᱹᱥᱤ ᱠᱚ, ᱟᱨ ᱵᱟᱠᱷᱟᱱ ᱠᱤᱱᱛᱩ ᱱᱚᱰᱮ ᱡᱟᱭᱜᱟ ᱟᱜᱼᱥᱟᱨ ᱛᱤᱸᱜᱩ ᱠᱟᱛᱮᱫ, ᱟᱜᱼᱥᱟᱨ ᱫᱚᱦᱚ ᱠᱟᱛᱮᱫ ᱱᱚᱣᱟ ᱡᱟᱭᱜᱟ ᱫᱚᱠᱷᱚᱞ ᱦᱟᱛᱟᱣ ᱦᱩᱭᱩᱜᱼᱟ᱾ ᱱᱤᱭᱟᱹ ᱜᱮ ᱜᱚᱴᱟ ᱦᱩᱭ ᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾